ᱥᱟᱱᱟᱢ ᱠᱚᱜᱮ ᱡᱚᱦᱟᱨ᱾ ᱟᱨ ᱛᱮᱦᱮᱧ ᱫᱚ ᱚᱠᱟ ᱢᱟᱹᱡᱷᱤ ᱟᱠᱷᱲᱟ ᱫᱩᱯᱲᱩᱵ ᱫᱚᱦᱚ ᱞᱮᱱᱟ, ᱱᱚᱣᱟ ᱨᱟᱥᱜᱚᱵᱤᱱᱫᱯᱩᱨ ᱵᱞᱚᱠ ᱠᱷᱩᱱᱴᱟᱹᱵᱟᱲ ᱯᱚᱧᱪᱟᱭᱮᱛ ᱞᱟᱴᱤᱰᱤᱦᱤ ᱟᱛᱳ ᱨᱮ᱾ ᱛᱚ ᱱᱚᱣᱟ ᱞᱟᱴᱤᱰᱤᱦᱤ ᱟᱛᱳ ᱨᱮ ᱱᱚᱣᱟ ᱟᱭᱢᱟ ᱜᱟᱱ ᱟᱛᱳ ᱨᱮᱱ ᱢᱟᱹᱡᱷᱤ ᱵᱟᱵᱟ ᱠᱚ, ᱚᱱᱟ ᱥᱟᱶᱛᱮ ᱜᱟᱶᱞᱟ ᱠᱚ ᱡᱟᱦᱟᱸ ᱛᱤᱱᱟᱹᱜ ᱜᱮᱠᱚ ᱥᱮᱴᱮᱨ ᱟᱠᱟᱱᱟ, ᱩᱱᱠᱩᱣᱟᱜ ᱢᱟᱲᱟᱝ ᱟᱵᱚ ᱯᱚᱨᱤᱪᱚᱭ ᱵᱚᱱ ᱦᱟᱛᱟᱣᱟ, ᱱᱩᱠᱩ ᱚᱠᱟ ᱠᱚᱨᱮ ᱠᱷᱚᱱ ᱠᱚ ᱦᱮᱡ ᱟᱠᱟᱱᱟ᱾ ᱟᱫᱚ ᱛᱮᱦᱮᱧ ᱫᱚ ᱦᱟᱸᱜ ᱡᱟᱹᱥᱛᱤ ᱫᱚ ᱵᱟᱠᱚ ᱦᱮᱡ ᱟᱠᱟᱱᱟ, ᱡᱟᱦᱟᱸ ᱜᱮ ᱱᱚᱣᱟ ᱛᱮᱦᱮᱧᱟᱜ ᱚᱠᱟ ᱥᱟᱞᱟᱠᱟᱨ ᱢᱟᱰᱣᱟ ᱛᱮᱦᱮᱧ ᱛᱟᱦᱮᱸ ᱞᱮᱱᱟ, ᱡᱟᱦᱟᱸ ᱛᱤᱱᱟᱹᱜ ᱜᱮ ᱦᱚᱲ ᱠᱚ ᱥᱮᱴᱮᱨ ᱟᱠᱟᱱᱟ, ᱩᱱᱠᱩ ᱵᱷᱤᱛᱤᱨ ᱜᱮ ᱵᱚᱱ ᱯᱚᱨᱤᱪᱚᱭ ᱧᱚᱜᱚᱜᱼᱟ᱾ ᱛᱚᱵᱮ ᱯᱩᱭᱞᱩ ᱠᱷᱚᱱ ᱱᱚᱰᱮ ᱵᱚᱱ ᱠᱩᱞᱤ ᱧᱚᱜ ᱠᱚᱣᱟ, ᱚᱠᱟ ᱠᱷᱚᱱ ᱠᱚ ᱦᱮᱡ ᱟᱠᱟᱱᱟ, ᱩᱱᱠᱩᱣᱟᱜ ᱯᱚᱨᱤᱪᱚᱭ ᱵᱚᱱ ᱦᱟᱛᱟᱣ ᱧᱚᱜᱟ᱾ ᱜᱚᱢᱠᱮ, ᱟᱹᱵᱤᱱᱟᱜ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱫᱚ ᱰᱩᱦᱩᱰᱤᱦᱤ ᱟᱹᱛᱩ ᱠᱷᱚᱱᱟᱜ, ᱠᱷᱩᱱᱴᱟᱹᱯᱟᱲ ᱯᱚᱧᱪᱟᱭᱮᱛ᱾ ᱟᱨ ᱱᱩᱠᱤᱱ ᱫᱚ ᱦᱩᱭᱩᱜ ᱠᱟᱱᱟ ᱠᱤᱱ ᱠᱷᱩᱱᱴᱟᱹᱯᱟᱲ ᱯᱚᱧᱪᱟᱭᱮᱛ ᱰᱩᱦᱩᱰᱤᱦᱤ ᱟᱹᱛᱩ ᱨᱮᱱ ᱢᱟᱹᱡᱷᱤ ᱵᱟᱵᱟ᱾ ᱦᱳᱭ᱾ ᱱᱩᱠᱤᱱ ᱫᱚ ᱢᱟᱹᱡᱷᱤ ᱵᱟᱵᱟ ᱠᱟᱱᱟ ᱠᱤᱱ᱾ ᱧᱩᱛᱩᱢ ᱫᱚ? ᱯᱷᱟᱹᱜᱩ ᱦᱟᱸᱥᱫᱟ᱾ ᱱᱩᱠᱤᱱ ᱫᱚ ᱯᱷᱟᱹᱜᱩ ᱦᱟᱸᱥᱫᱟ, ᱰᱩᱦᱩᱰᱤᱦᱤ ᱟᱹᱛᱩ ᱨᱮᱱ᱾ ᱛᱟᱯᱚᱨᱮ ᱜᱚᱢᱠᱮ, ᱟᱹᱵᱤᱱᱟᱜ ᱩᱯᱨᱩᱢ ᱠᱟᱹᱴᱤᱡ ᱞᱟᱹᱭ ᱧᱚᱜ ᱵᱤᱱ᱾ ᱟᱹᱞᱤᱧᱟᱜ ᱧᱩᱛᱩᱢ ᱫᱚ ᱵᱤᱨᱩ ᱢᱟᱱᱰᱤ, ᱟᱹᱛᱩ ᱫᱚ ᱵᱚᱱᱫᱚᱥᱟᱦᱤ, ᱟᱨ ᱟᱹᱛᱩ ᱨᱤᱱᱤᱡ ᱫᱚ ᱢᱟᱹᱡᱷᱤ ᱵᱟᱵᱟ ᱟᱨ ᱵᱞᱚᱠ ᱨᱤᱱᱤᱡ ᱫᱚ ᱯᱟᱨᱟᱱᱤᱠ ᱵᱟᱵᱟ᱾ ᱟᱨ ᱱᱩᱠᱤᱱ ᱫᱚ ᱦᱩᱭᱩᱜ ᱠᱟᱱᱟ ᱠᱤᱱ ᱨᱟᱥᱜᱚᱵᱤᱱᱫᱯᱩᱨ ᱵᱞᱚᱠ ᱯᱟᱨᱟᱱᱤᱠ ᱜᱚᱢᱠᱮ ᱵᱤᱨᱩ ᱥᱟᱨ, ᱦᱳᱭ, ᱵᱤᱨᱩ ᱢᱟᱨᱰᱤ᱾ ᱱᱩᱠᱤᱱ ᱫᱚ ᱦᱩᱭᱩᱜ ᱠᱟᱱᱟ ᱠᱤᱱ ᱵᱚᱱᱫᱚᱥᱟᱦᱤ ᱟᱹᱛᱩ ᱠᱷᱚᱱ ᱠᱤᱱ ᱥᱮᱴᱮᱨ ᱟᱠᱟᱱᱟ᱾ ᱚᱱᱟ ᱯᱚᱨᱮ ᱜᱚᱢᱠᱮ, ᱟᱹᱵᱤᱱᱟᱜ ᱞᱟᱹᱭ ᱵᱤᱱ ᱩᱯᱨᱩᱢ᱾ ᱟᱹᱞᱤᱧ ᱫᱚ ᱨᱟᱭᱯᱟᱲ ᱠᱟᱱᱟᱞᱤᱧ, ᱨᱟᱭᱯᱟᱲ ᱨᱮᱱ ᱢᱟᱹᱡᱷᱤ ᱵᱟᱵᱟ ᱠᱟᱱᱟᱞᱤᱧ᱾ ᱨᱟᱭᱯᱟᱲ᱾ ᱨᱟᱭᱯᱟᱲ᱾ ᱧᱩᱛᱩᱢ ᱫᱚ? ᱪᱷᱟᱛᱱᱟ, ᱠᱟᱲᱤᱪᱚᱨᱚᱱ ᱢᱟᱨᱰᱤ᱾ ᱚ, ᱠᱟᱲᱤᱪᱚᱨᱚᱱ ᱢᱟᱨᱰᱤ᱾ ᱨᱟᱭᱯᱟᱲ ᱟᱹᱛᱩ ᱫᱚ ᱢᱟᱹᱡᱷᱤ ᱵᱟᱵᱟ ᱠᱟᱱᱟᱞᱤᱧ᱾ ᱚ, ᱨᱟᱭᱯᱟᱲ ᱟᱹᱛᱩ ᱨᱮᱱ ᱢᱟᱹᱡᱷᱤ ᱵᱟᱵᱟ᱾ ᱟᱪᱪᱷᱟ, ᱴᱷᱤᱠ ᱜᱮᱭᱟ᱾ ᱜᱚᱢᱠᱮ, ᱟᱹᱵᱤᱱᱟᱜ ᱩᱯᱨᱩᱢ ᱞᱟᱹᱭ ᱧᱚᱜ ᱵᱤᱱ᱾ ᱟᱹᱞᱤᱧᱟᱜ ᱩᱯᱨᱩᱢ ᱦᱩᱭᱩᱜ ᱠᱟᱱᱟ ᱢᱟᱱ ᱨᱩᱯᱟᱹᱭ ᱠᱤᱥᱠᱩ, ᱟᱹᱛᱩ ᱵᱷᱩᱨᱩᱲᱩ, ᱟᱨ ᱟᱹᱛᱩ ᱨᱮᱱ ᱢᱟᱹᱡᱷᱤ ᱵᱟᱵᱟ ᱠᱟᱱᱟᱞᱤᱧ, ᱵᱞᱚᱠ ᱨᱮᱱ ᱫᱚ ᱦᱟᱸᱜ ᱯᱟᱨᱜᱟᱱᱟ ᱵᱟᱵᱟ ᱠᱟᱱᱟ᱾ ᱱᱩᱠᱤᱱ ᱫᱚ ᱵᱞᱚᱠ ᱨᱮᱱ ᱯᱟᱨᱜᱟᱱᱟ ᱵᱟᱵᱟ ᱥᱟᱶᱛᱮ ᱟᱹᱛᱩ ᱨᱮᱱ ᱦᱚᱸ ᱵᱷᱩᱨᱩᱲ ᱟᱹᱛᱩ ᱨᱮᱱ ᱢᱟᱹᱡᱷᱤ ᱵᱟᱵᱟ ᱠᱟᱱᱟ ᱠᱤᱱ᱾ ᱛᱟᱯᱚᱨᱮ ᱜᱚᱢᱠᱮ, ᱟᱹᱵᱤᱱᱟᱜ ᱞᱟᱹᱭ ᱵᱤᱱ᱾ ᱟᱹᱞᱤᱧ ᱫᱚ ᱟᱹᱛᱩ ᱪᱩᱠᱩᱲᱤᱭᱟᱹ, ᱠᱷᱩᱱᱴᱟᱹᱯᱟᱲ ᱯᱚᱧᱪᱟᱭᱮᱛ, ᱪᱩᱠᱩᱲᱤᱭᱟᱹ ᱜᱨᱟᱢ ᱨᱮᱱ ᱫᱚ ᱟᱹᱞᱤᱧ ᱫᱚ ᱢᱟᱹᱡᱷᱤ ᱵᱟᱵᱟ ᱠᱟᱛᱮ ᱠᱚ ᱪᱷᱟᱹᱴᱭᱟᱹᱨ ᱟᱠᱟᱫ ᱞᱤᱧᱟ᱾ ᱴᱷᱤᱠ ᱜᱮᱭᱟ, ᱴᱷᱤᱠ ᱜᱮᱭᱟ᱾ ᱱᱩᱠᱤᱱ ᱫᱚ ᱪᱩᱠᱩᱲᱤᱭᱟᱹ ᱟᱹᱛᱩ ᱟᱨ ᱚᱸᱰᱮ ᱨᱮᱱ ᱢᱟᱹᱡᱷᱤ ᱵᱟᱵᱟ ᱠᱟᱱᱟ ᱠᱤᱱ᱾ ᱧᱩᱛᱩᱢ? ᱧᱩᱛᱩᱢ ᱠᱟᱹᱨᱩ ᱢᱩᱨᱢᱩ᱾ ᱧᱩᱛᱩᱢ ᱛᱟᱹᱠᱤᱱ ᱫᱚ ᱦᱩᱭᱩᱜ ᱠᱟᱱᱟ ᱠᱟᱹᱨᱩ ᱢᱩᱨᱢᱩ᱾ ᱜᱚᱢᱠᱮ, ᱟᱹᱵᱤᱱᱟᱜ ᱧᱩᱛᱩᱢ? ᱟᱹᱞᱤᱧ ᱠᱟᱹᱱᱦᱩ ᱥᱚᱨᱮᱱ, ᱟᱹᱛᱩ ᱪᱩᱠᱩᱲᱤᱭᱟᱹ, ᱠᱷᱩᱱᱴᱟᱹᱯᱟᱲ ᱯᱚᱧᱪᱟᱭᱮᱛ᱾ ᱟᱹᱞᱤᱧ ᱫᱚ ᱪᱩᱠᱩᱲᱤᱭᱟᱹ ᱟᱹᱛᱩ ᱨᱤᱱᱤᱡ ᱡᱚᱜᱽ ᱯᱟᱨᱟᱱᱤᱠ ᱢᱮᱱᱛᱮ ᱠᱚ ᱤᱭᱟᱹ ᱟᱠᱟᱫ᱾ ᱱᱩᱠᱤᱱ ᱫᱚ ᱦᱩᱭᱩᱜ ᱠᱟᱱᱟ ᱪᱩᱠᱩᱲᱤᱭᱟᱹ ᱟᱹᱛᱩ ᱨᱮᱱ ᱡᱚᱜᱽ ᱯᱟᱨᱟᱱᱤᱠ᱾ ᱧᱩᱛᱩᱢ ᱛᱟᱹᱵᱤᱱ ᱫᱚ? ᱠᱟᱹᱱᱦᱩ ᱥᱚᱨᱮᱱ᱾ ᱠᱟᱹᱱᱦᱩ ᱥᱚᱨᱮᱱ᱾ ᱜᱚᱢᱠᱮ, ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧ ᱫᱚ ᱦᱩᱭᱩᱜ ᱠᱟᱱᱟᱞᱤᱧ ᱵᱷᱟᱞᱤᱭᱟᱰᱤ ᱯᱚᱧᱪᱟᱭᱮᱛ ᱨᱮᱱ᱾ ᱦᱮᱸ, ᱯᱚᱪᱷᱟᱜᱟᱲᱤ ᱠᱩᱫᱚᱢᱥᱚᱨ ᱛᱟᱞᱮ ᱟᱹᱛᱩ ᱫᱚ᱾ ᱥᱟᱞᱟ ᱦᱮᱢᱵᱨᱚᱢ ᱠᱷᱟᱹᱞᱤ ᱡᱚᱜᱽ ᱢᱟᱹᱡᱷᱤ ᱪᱮᱛᱟᱱ ᱨᱮ ᱟᱯᱮ᱾ ᱴᱷᱤᱠ ᱜᱮᱭᱟ, ᱱᱩᱠᱤᱱ ᱫᱚ ᱡᱚᱜᱽ ᱢᱟᱹᱡᱷᱤ ᱠᱟᱱᱟ ᱠᱤᱱ ᱦᱟᱸᱜ᱾ ᱟᱨ ᱟᱹᱛᱩ ᱪᱮᱫ ᱵᱤᱱ ᱞᱟᱹᱭ ᱠᱮᱜᱼᱟ? ᱯᱚᱪᱷᱟᱜᱟᱲᱤ ᱠᱩᱫᱚᱢᱥᱚᱨ᱾ ᱯᱚᱪᱟᱠᱷᱟᱞᱤ ᱠᱩᱫᱚᱢᱥᱚᱨ ᱨᱮ ᱦᱟᱸᱜ᱾ ᱛᱟᱨᱯᱚᱨᱮ ᱱᱚᱝᱠᱟ᱾ ᱟᱹᱞᱤᱧᱟᱜ ᱧᱩᱛᱩᱢ ᱫᱚ ᱡᱩᱫᱷᱤᱥᱴᱷᱤᱨ ᱥᱚᱨᱮᱱ᱾ ᱟᱹᱛᱩ ᱫᱚ ᱟᱞᱮ ᱞᱟᱹᱴᱤᱰᱤᱦᱤ, ᱱᱚᱣᱟ ᱫᱚ ᱪᱟᱹᱠᱩᱞᱤᱭᱟᱹ ᱵᱷᱤᱛᱤᱨ ᱨᱮᱜᱮ ᱪᱟᱞᱟᱜᱼᱟ᱾ ᱛᱚ ᱟᱹᱞᱤᱧ ᱫᱚ ᱟᱹᱛᱩ ᱨᱮᱫᱚ ᱱᱟᱦᱟᱜ ᱟᱹᱛᱩ ᱨᱤᱱᱤᱡ ᱜᱩᱨᱩ ᱵᱟᱵᱟ ᱞᱮᱠᱟᱛᱮ ᱱᱟᱦᱟᱜ ᱯᱚᱫᱚ ᱫᱚᱞᱤᱧ ᱦᱟᱛᱟᱣ ᱟᱠᱟᱫᱼᱟ᱾ ᱟᱨ ᱟᱵᱚ ᱵᱞᱚᱠ ᱨᱮᱫᱚ ᱢᱟᱹᱡᱷᱤ ᱵᱟᱵᱟ ᱞᱮᱠᱟᱛᱮ ᱱᱟᱦᱟᱜ ᱠᱚ ᱪᱷᱟᱹᱴᱭᱟᱹᱨ ᱟᱠᱟᱫ᱾ ᱱᱩᱠᱤᱱ ᱫᱚ ᱦᱩᱭᱩᱜ ᱠᱟᱱᱟ ᱠᱤᱱ ᱵᱞᱚᱠ ᱨᱮᱱ ᱢᱟᱹᱡᱷᱤ ᱵᱟᱵᱟ ᱠᱟᱱᱟ ᱠᱤᱱ᱾ ᱱᱩᱠᱤᱱ ᱫᱚ ᱡᱩᱫᱷᱤᱥᱴᱷᱤᱨ ᱥᱚᱨᱮᱱ ᱟᱨ ᱱᱚᱣᱟ ᱞᱟᱹᱴᱤᱰᱤᱦᱤ ᱟᱹᱛᱩ ᱨᱮᱱ ᱱᱩᱠᱤᱱ ᱫᱚ ᱜᱩᱨᱩ ᱵᱟᱵᱟ ᱠᱟᱱᱟ ᱠᱤᱱ ᱦᱟᱸᱜ᱾ ᱱᱚᱣᱟ ᱨᱟᱥᱜᱚᱵᱤᱱᱫᱯᱩᱨ ᱵᱞᱚᱠ ᱨᱮᱱ ᱜᱮ ᱦᱟᱸᱜ᱾ ᱜᱚᱢᱠᱮ, ᱟᱹᱵᱤᱱᱟᱜ ᱞᱟᱹᱭ ᱵᱤᱱ᱾ ᱟᱹᱞᱤᱧ ᱫᱚ ᱦᱩᱭᱩᱜ ᱠᱟᱱᱟ ᱟᱹᱛᱩ ᱵᱤᱨᱦᱤᱯᱟᱲ, ᱟᱨ ᱧᱩᱛᱩᱢ ᱛᱟᱹᱞᱤᱧ ᱫᱚ ᱦᱩᱭᱩᱜ ᱠᱟᱱᱟ ᱥᱤᱵᱟᱱ ᱥᱚᱨᱮᱱ, ᱟᱨ ᱴᱚᱞᱟ ᱨᱮᱫᱚ ᱱᱟᱦᱟᱜ ᱢᱟᱹᱡᱷᱤ ᱵᱟᱵᱟ ᱢᱮᱱᱛᱮ ᱠᱚ ᱪᱷᱟᱹᱴᱭᱟᱹᱨ ᱟᱠᱟᱫ ᱞᱤᱧᱟ᱾ ᱴᱷᱤᱠ ᱜᱮᱭᱟ, ᱱᱩᱠᱤᱱ ᱦᱚᱸ ᱢᱟᱹᱡᱷᱤ ᱵᱟᱵᱟ ᱠᱟᱱ ᱜᱮᱭᱟ ᱠᱤᱱ, ᱱᱩᱠᱤᱱ ᱦᱚᱸ ᱵᱤᱨᱤᱯᱟᱲ ᱠᱷᱚᱱ ᱠᱤᱱ ᱥᱮᱴᱮᱨ ᱟᱠᱟᱱᱟ᱾ ᱛᱟᱯᱚᱨᱮ ᱜᱚᱢᱠᱮ, ᱟᱹᱵᱤᱱᱟᱜ ᱞᱟᱹᱭ ᱧᱚᱜ ᱵᱤᱱ᱾ ᱟᱹᱞᱤᱧ ᱫᱚ ᱞᱚᱠᱷᱢᱤᱫᱷᱚᱨ ᱥᱚᱨᱮᱱ, ᱞᱟᱹᱴᱤᱰᱤᱦᱤ ᱟᱹᱛᱩ ᱨᱮᱱ ᱠᱟᱱ ᱜᱮᱭᱟᱞᱤᱧ᱾ ᱟᱹᱛᱩ ᱨᱮᱫᱚ ᱵᱷᱚᱞ ᱵᱷᱟᱹᱭ ᱞᱮᱠᱟᱛᱮ ᱠᱚ ᱧᱩᱢ ᱟᱠᱟᱫ ᱞᱤᱧᱟ᱾ ᱟᱨ ᱱᱩᱠᱤᱱ ᱜᱚᱢᱠᱮ ᱫᱚ ᱵᱷᱚᱞ ᱵᱷᱟᱹᱭ ᱞᱮᱠᱟᱛᱮ ᱦᱟᱸᱜ ᱠᱤᱱ ᱥᱮᱴᱮᱨ ᱠᱟᱱ ᱛᱟᱵᱚᱱᱟ, ᱢᱟᱱᱮ ᱵᱷᱚᱞ ᱵᱷᱟᱹᱭ ᱠᱟᱱᱟ ᱠᱤᱱ ᱟᱹᱛᱩ ᱨᱮᱱ᱾ ᱟᱨ ᱧᱩᱛᱩᱢ ᱫᱚ ᱪᱮᱫ ᱵᱤᱱ ᱞᱟᱹᱭ ᱠᱮᱜᱼᱟ? ᱞᱚᱠᱷᱢᱤᱫᱷᱚᱨ ᱥᱚᱨᱮᱱ᱾ ᱞᱚᱠᱷᱢᱤᱫᱷᱚᱨ ᱥᱚᱨᱮᱱ᱾ ᱴᱷᱤᱠ ᱜᱮᱭᱟ, ᱜᱚᱢᱠᱮ, ᱟᱹᱵᱤᱱᱟᱜ ᱞᱟᱹᱭ ᱧᱚᱜ ᱛᱟᱵᱚᱱ᱾ ᱟᱹᱞᱤᱧᱟᱜ ᱧᱩᱛᱩᱢ ᱫᱚ ᱜᱷᱚᱱᱚᱥᱭᱟᱢ ᱢᱩᱨᱢᱩ, ᱟᱹᱛᱩ ᱫᱚ ᱫᱮᱵᱽᱥᱩᱨ᱾ ᱟᱹᱞᱤᱧ ᱫᱚ ᱵᱞᱚᱠ ᱨᱮᱫᱚ ᱱᱟᱦᱟᱜ ᱜᱚᱰᱮᱛ ᱵᱟᱵᱟ ᱞᱮᱠᱟᱛᱮᱞᱤᱧ ᱠᱟᱹᱢᱤᱭᱟ᱾ ᱱᱩᱠᱤᱱ ᱫᱚ ᱨᱟᱥᱜᱚᱵᱤᱱᱫᱯᱩᱨ ᱵᱞᱚᱠ ᱨᱮᱱ ᱵᱟ ᱨᱟᱥᱜᱚᱵᱤᱱᱫᱯᱩᱨ ᱱᱚᱣᱟ ᱵᱞᱚᱠ ᱨᱮᱱ ᱜᱚᱰᱮᱛ ᱵᱟᱵᱟ ᱠᱟᱱᱟ ᱠᱤᱱ ᱟᱨ ᱟᱹᱛᱩ ᱫᱚ ᱦᱩᱭᱩᱜ ᱠᱟᱱᱟ ᱫᱮᱵᱽᱥᱩᱨ᱾ ᱴᱷᱤᱠ ᱜᱮᱭᱟ᱾ ᱟᱹᱞᱤᱧ ᱫᱚ ᱨᱚᱜᱷᱩᱱᱟᱛᱷ ᱦᱮᱢᱵᱨᱚᱢ, ᱡᱷᱟᱴᱤᱜᱚᱲᱟ ᱜᱨᱟᱢ ᱯᱚᱧᱪᱟᱭᱮᱛ, ᱟᱹᱛᱩ ᱠᱚᱯᱛᱤᱯᱚᱫᱟ ᱨᱤᱱᱤᱡ ᱢᱟᱹᱡᱷᱤ ᱠᱟᱱᱟᱞᱤᱧ᱾ ᱱᱩᱠᱤᱱ ᱫᱚ ᱠᱚᱯᱛᱤᱯᱚᱫᱟ ᱟᱹᱛᱩ ᱡᱷᱟᱴᱤᱜᱚᱲᱟ ᱜᱨᱟᱢ ᱯᱚᱧᱪᱟᱭᱮᱛ ᱨᱮᱱ ᱠᱟᱱᱟ ᱠᱤᱱ, ᱚᱱᱟ ᱦᱚᱸ ᱨᱟᱥᱜᱚᱵᱤᱱᱫᱯᱩᱨ ᱵᱞᱚᱠ ᱵᱷᱤᱛᱤᱨ ᱨᱮᱜᱮ ᱥᱮᱱᱚᱜ ᱠᱟᱱᱟ, ᱚᱸᱰᱮ ᱨᱮᱱ ᱢᱟᱹᱡᱷᱤ ᱵᱟᱵᱟ ᱠᱟᱱᱟ ᱠᱤᱱ᱾ ᱛᱟᱯᱚᱨᱮ ᱜᱚᱢᱠᱮ ᱟᱹᱵᱤᱱ ᱞᱟᱹᱭ ᱵᱤᱱ᱾ ᱟᱹᱞᱤᱧ ᱫᱚ ᱠᱷᱩᱱᱴᱟᱯᱟᱲ ᱯᱚᱧᱪᱟᱭᱮᱛ ᱨᱤᱱᱤᱡ ᱦᱚᱲ ᱠᱟᱱᱟᱞᱤᱧ᱾ ᱛᱚ ᱟᱹᱛᱩ ᱛᱟᱞᱮ ᱵᱤᱨᱤᱯᱟᱲ, ᱟᱨ ᱟᱹᱞᱤᱧ ᱫᱚ ᱵᱤᱨᱤᱯᱟᱲ ᱟᱹᱛᱩ ᱨᱤᱱᱤᱡ ᱜᱚᱰᱮᱛ ᱵᱟᱵᱟ ᱠᱟᱱᱟᱞᱤᱧ᱾ ᱛᱚ ᱜᱚᱰᱮᱛ ᱵᱟᱵᱟ ᱞᱮᱠᱟ ᱤᱫᱤ ᱠᱟᱛᱮ ᱠᱚ ᱧᱩᱢ ᱦᱟᱞᱟᱝ ᱟᱠᱟᱫ ᱞᱤᱧᱟ᱾ ᱱᱩᱠᱤᱱ ᱫᱚ ᱜᱚᱰᱮᱛ ᱵᱟᱵᱟ ᱞᱮᱠᱟ ᱛᱮᱠᱤᱱ ᱥᱮᱴᱮᱨ ᱠᱟᱱᱟ ᱟᱵᱚ ᱱᱚᱰᱮ, ᱟᱵᱚ ᱛᱟᱞᱟᱛᱮ᱾ ᱜᱚᱢᱠᱮ, ᱟᱹᱵᱤᱱ ᱞᱟᱹᱭ ᱧᱚᱜ ᱵᱤᱱ᱾ ᱟᱹᱞᱤᱧ ᱫᱚ ᱱᱚᱣᱟ ᱪᱚᱠᱲᱤᱭᱟ ᱱᱚᱣᱟ ᱥᱟᱹᱭ ᱨᱮᱱ ᱜᱮ ᱯᱟᱨᱜᱟᱱᱟ ᱞᱮᱠᱟᱛᱮ ᱠᱚ ᱧᱩᱢ ᱦᱟᱞᱟᱝ ᱟᱠᱟᱫ ᱞᱤᱧᱟ᱾ ᱧᱩᱛᱩᱢ ᱫᱚ? ᱞᱚᱠᱷᱢᱚᱬ ᱥᱚᱨᱮᱱ᱾ ᱱᱩᱠᱤᱱ ᱫᱚ ᱞᱚᱠᱷᱢᱚᱬ ᱥᱚᱨᱮᱱ, ᱱᱩᱠᱤᱱ ᱫᱚ ᱦᱩᱭᱩᱜ ᱠᱟᱱᱟ ᱠᱤᱱ ᱪᱩᱠᱲᱤᱭᱟᱹ ᱟᱹᱛᱩ ᱨᱮᱱ ᱯᱟᱨᱜᱟᱱᱟ ᱵᱟᱵᱟ᱾ ᱱᱚᱣᱟ ᱥᱟᱹᱦᱤ᱾ ᱱᱚᱣᱟ ᱥᱟᱹᱦᱤ᱾ ᱜᱚᱢᱠᱮ, ᱟᱹᱵᱤᱱ ᱞᱟᱹᱭ ᱵᱤᱱ᱾ ᱟᱹᱞᱤᱧ ᱫᱚ ᱪᱩᱠᱩᱲᱤᱭᱟᱹ, ᱵᱟᱝ, ᱥᱚᱨᱤ, ᱪᱩᱠᱩᱲᱤᱭᱟᱹ ᱫᱚ ᱵᱟᱝ, ᱫᱩᱥᱩᱲᱤ, ᱵᱚᱱᱫᱚ ᱥᱟᱹᱦᱤ, ᱯᱟᱨᱟᱱᱤᱠ ᱵᱟᱵᱟ ᱠᱟᱱᱟᱞᱤᱧ, ᱠᱷᱩᱱᱴᱟᱹᱯᱟᱲ ᱯᱚᱧᱪᱟᱭᱮᱛ, ᱧᱩᱛᱩᱢ ᱛᱟᱹᱞᱤᱧ ᱫᱚ ᱨᱟᱢᱮᱥᱣᱚᱨ ᱢᱟᱨᱟᱱᱰᱤ᱾ ᱴᱷᱤᱠ ᱜᱮᱭᱟ, ᱱᱚᱜᱼᱚ ᱱᱚᱝᱠᱟ ᱵᱚᱱ ᱵᱟᱲᱟᱭ ᱠᱮᱜᱼᱟ ᱡᱟᱦᱟᱸ ᱛᱤᱱᱟᱹᱜ ᱛᱮᱦᱮᱧ ᱱᱚᱰᱮ ᱥᱟᱞᱟᱠᱟᱨ ᱢᱟᱰᱣᱟ ᱨᱮᱠᱚ ᱥᱮᱴᱮᱨ ᱟᱠᱟᱱ ᱛᱟᱵᱚᱱᱟ᱾ ᱟᱨ ᱛᱮᱦᱮᱧᱟᱜ ᱴᱚᱯᱤᱠ ᱫᱚ ᱢᱮᱱᱟᱜᱼᱟ ᱡᱮ ᱱᱚᱣᱟ ᱯᱮᱥᱟ ᱟᱠᱴ, ᱚᱱᱟ ᱵᱷᱟᱨᱥᱮᱥ ᱯᱷᱤᱯᱛᱷ ᱥᱤᱰᱩᱞ ᱮᱨᱤᱭᱟ᱾ ᱛᱚ ᱱᱚᱣᱟ ᱤᱫᱤ ᱠᱟᱛᱮ ᱱᱤᱛᱚᱜ ᱦᱟᱸᱜ ᱱᱚᱰᱮ ᱪᱚᱨᱪᱟ ᱪᱟᱹᱞᱩᱜᱼᱟ ᱟᱨ ᱚᱱᱟ ᱤᱫᱤ ᱠᱟᱛᱮ ᱜᱟᱞᱚᱪ ᱦᱩᱭᱩᱜᱼᱟ᱾ ᱛᱚᱵᱮ ᱱᱚᱣᱟ ᱯᱚᱨᱮᱱᱟᱜ ᱜᱟᱞᱚᱪ ᱵᱚᱱ ᱧᱮᱞ ᱧᱚᱜ ᱞᱮᱜᱮ᱾ ᱛᱮᱦᱮᱧ ᱱᱚᱜᱼᱚᱭ ᱡᱮ ᱵᱷᱟᱨᱚᱛ ᱵᱚᱨᱥᱚ ᱨᱮ ᱯᱮᱥᱟ ᱜᱨᱟᱢᱚ ᱥᱚᱵᱷᱟ ᱟᱨ ᱢᱤᱫᱴᱟᱝ ᱦᱩᱭᱩᱜ ᱠᱟᱱᱟ ᱡᱮ ᱯᱟᱨᱚᱢᱯᱚᱨᱤᱠ ᱜᱨᱟᱢᱚ ᱥᱚᱵᱷᱟ᱾ ᱱᱚᱣᱟ ᱠᱤᱱ ᱵᱟᱨᱭᱟ ᱵᱷᱤᱛᱤᱨ ᱨᱮ ᱯᱷᱚᱨᱚᱠ ᱪᱮᱫ ᱢᱮᱱᱟᱜᱼᱟ? ᱥᱚᱨᱠᱟᱨ ᱡᱟᱦᱟᱸᱭ ᱵᱮᱵᱚᱥᱛᱷᱟ ᱟᱵᱚ ᱠᱟᱱᱟ ᱱᱤᱡ ᱯᱮᱥᱟ ᱜᱨᱟᱢᱚ ᱥᱚᱵᱷᱟ, ᱯᱮᱥᱟ ᱜᱨᱟᱢᱚ ᱥᱚᱵᱷᱟ ᱫᱚ ᱯᱟᱨᱞᱟᱢᱮᱱᱴ ᱠᱷᱚᱱ ᱦᱮᱡ ᱟᱠᱟᱱᱟ ᱱᱤᱡ, ᱡᱟᱦᱟᱸ ᱠᱤ 1996 ᱢᱩᱥᱤᱭᱟ ᱳᱲᱤᱭᱟ ᱠᱚᱢᱤᱥᱚᱱ ᱞᱮᱠᱟᱛᱮ᱾ ᱜᱚᱢᱠᱮ, ᱵᱷᱟᱹᱨᱤᱭᱟᱹ ᱠᱚᱢᱤᱥᱚᱱ ᱫᱚ ᱪᱮᱫ? ᱵᱟᱞᱮ ᱵᱩᱡᱷᱟᱹᱣ ᱫᱟᱲᱮᱭᱟᱜ ᱠᱟᱱᱟ᱾ ᱵᱷᱟᱹᱨᱤᱭᱟᱹ ᱞᱟᱜ ᱥᱮ ᱠᱚ ᱚᱱᱟ ᱫᱚ ᱥᱮ ᱚᱠᱟ ᱞᱮᱠᱟ? ᱛᱚ ᱵᱷᱟᱹᱨᱤᱭᱟᱹ ᱠᱚᱢᱤᱥᱚᱱ ᱫᱚ ᱱᱚᱣᱟ ᱠᱟᱱᱟ ᱱᱤ, 1996 ᱢᱩᱥᱤᱭᱟ ᱡᱮᱛᱮ ᱵᱮᱲᱮ ᱠᱚᱝᱜᱨᱮᱥ ᱥᱚᱨᱠᱟᱨ ᱵᱷᱟᱨᱚᱛ ᱮ ᱥᱟᱥᱚᱱᱮᱫ ᱛᱟᱦᱮᱸᱫᱚᱜᱼᱟ, ᱚᱱᱟ ᱚᱢᱚᱞ ᱨᱮ ᱫᱤᱞᱤᱯ ᱥᱤᱝ ᱵᱷᱩᱨᱤᱭᱟ ᱢᱤᱫᱴᱟᱝ ᱟᱹᱫᱤᱵᱟᱹᱥᱤ ᱠᱚᱞᱭᱟᱬ ᱢᱚᱱᱛᱨᱤ ᱛᱟᱦᱮᱸ ᱠᱟᱱᱟ ᱱᱤ᱾ ᱛᱚ ᱩᱱᱤ ᱫᱤᱞᱤᱯ ᱥᱤᱝ ᱵᱷᱩᱨᱤᱭᱟ ᱦᱚᱛᱮᱡ ᱛᱮ ᱱᱚᱣᱟ ᱯᱮᱥᱟ ᱜᱨᱟᱢᱚ ᱥᱚᱵᱷᱟ ᱫᱚ ᱜᱚᱴᱷᱚᱱ ᱞᱮᱱ ᱛᱟᱦᱮᱸᱫ᱾ ᱟᱫᱚ ᱚᱱᱟ ᱫᱚ ᱚᱸᱰᱮ ᱠᱚ ᱯᱟᱥ ᱞᱮᱜᱼᱟ ᱥᱮ ᱠᱷᱟᱹᱞᱤ ᱜᱚᱴᱷᱚᱱ ᱞᱮᱜᱼᱟ ᱠᱚ ᱥᱮ ᱪᱮᱫ ᱞᱮᱱᱟ? ᱵᱩᱥᱴᱟᱹ ᱵᱩᱥᱴᱟᱹ ᱱᱚᱣᱟ ᱫᱚ ᱯᱟᱨᱞᱟᱢᱮᱱᱴ ᱨᱮᱠᱚ ᱯᱟᱥ ᱟᱠᱟᱫᱼᱟ᱾ ᱱᱚᱣᱟ ᱫᱚ ᱚᱬᱚ ᱟᱹᱫᱤᱵᱟᱹᱥᱤ ᱠᱚ ᱯᱟᱥ ᱞᱮᱜᱼᱟ ᱥᱮ ᱟᱹᱫᱤᱵᱟᱹᱥᱤ ᱠᱚ ᱯᱟᱥ ᱞᱮᱜᱼᱟ? ᱚᱱᱟ ᱫᱚ ᱱᱟᱦᱟᱜ ᱟᱹᱫᱤᱵᱟᱹᱥᱤ ᱟᱨ ᱚᱬ ᱟᱹᱫᱤᱵᱟᱹᱥᱤ ᱢᱮᱥᱟ ᱠᱟᱛᱮ ᱠᱚ ᱯᱟᱥ ᱟᱠᱟᱫᱼᱟ᱾ ᱟᱵᱚᱨᱤᱱ ᱟᱹᱫᱤᱵᱟᱹᱥᱤ MLA, MP ᱠᱚ ᱡᱟᱦᱟᱸᱭ ᱠᱚ ᱛᱟᱦᱮᱸ ᱠᱟᱱᱟ, ᱮᱵᱚᱝ ᱠᱚᱝᱜᱨᱮᱥ ᱥᱚᱨᱠᱟᱨ ᱥᱟᱥᱚᱱ ᱵᱮᱵᱚᱥᱛᱷᱟ ᱵᱷᱟᱨᱚᱛ ᱵᱚᱨᱥᱚ ᱨᱮ ᱡᱟᱦᱟᱸ ᱛᱟᱦᱮᱸ ᱠᱟᱱᱟ, ᱛᱚ ᱚᱱᱟ ᱞᱮᱠᱟ ᱦᱤᱥᱟᱹᱵ ᱛᱮ ᱱᱚᱣᱟ ᱫᱚᱠᱚ ᱯᱟᱥ ᱟᱠᱟᱫᱼᱟ ᱡᱮ ᱯᱮᱥᱟ ᱜᱨᱟᱢᱚ ᱥᱚᱵᱷᱟ ᱫᱚ᱾ ᱯᱮᱥᱟ ᱜᱨᱟᱢᱚ ᱥᱚᱵᱷᱟ ᱚᱸᱰᱮ ᱯᱟᱥ ᱨᱮᱱᱟᱜ ᱚᱱᱟ ᱠᱟᱨᱚᱱ ᱪᱮᱫ ᱠᱟᱱᱟ? ᱯᱮᱥᱟ ᱜᱨᱟᱢᱚ ᱥᱚᱵᱷᱟ ᱯᱟᱥ ᱨᱮᱱᱟᱜ ᱠᱟᱨᱚᱱ ᱫᱚ ᱱᱚᱣᱟ ᱠᱟᱱᱟ᱾ ᱦᱟᱯᱮ, ᱦᱟᱯᱮ ᱜᱚᱢᱠᱮ, ᱠᱟᱹᱴᱤᱡ ᱪᱩᱞᱩᱝ ᱞᱤᱧ ᱠᱩᱞᱤ ᱵᱤᱱᱟ᱾ ᱯᱮᱥᱟ ᱵᱟᱞᱮ ᱵᱩᱡᱷᱟᱹᱣ ᱫᱟᱲᱮᱭᱟᱜ ᱠᱟᱱᱟ᱾ ᱯᱮᱥᱟ ᱫᱚ ᱦᱩᱭᱩᱜ ᱠᱟᱱᱟ the provision for panchayat extension to schedule area. ᱚᱱᱟ ᱵᱟᱞᱮ ᱵᱩᱡᱷᱟᱹᱣ ᱫᱚ, ᱪᱮᱫ ᱚᱱᱟ ᱫᱚ? ᱩᱲᱤᱭᱟ ᱛᱮ ᱞᱟᱹᱭ, ᱩᱲᱤᱭᱟ ᱛᱮ ᱞᱟᱹᱭ, ᱥᱟᱱᱛᱟᱲ ᱛᱮ ᱞᱟᱹᱭ ᱢᱮ᱾ ᱥᱟᱱᱛᱟᱲ ᱛᱮ ᱵᱟᱠᱷᱟᱡ ᱞᱟᱹᱭ ᱵᱤᱱ᱾ ᱯᱚᱧᱪᱟᱭᱮᱛ ᱢᱟᱱᱮ ᱫᱚ ᱯᱚᱧᱪᱟᱭᱮᱛ ᱵᱟᱯᱮ ᱵᱩᱡᱷᱟᱹᱣᱮᱫ ᱜᱮᱭᱟ? ᱯᱚᱧᱪᱟᱭᱮᱛ ᱥᱚᱢᱯᱨᱚᱥᱟᱨᱚᱬ ᱠᱮᱜᱼᱟ ᱱᱤ᱾ ᱚᱠᱟᱨᱮ? ᱯᱷᱤᱯᱛᱷ ᱥᱤᱰᱩᱞ ᱮᱨᱤᱭᱟ ᱛᱮ᱾ ᱛᱟᱦᱚᱞᱮ ᱯᱷᱤᱯᱛᱷ ᱥᱤᱰᱩᱞ ᱮᱨᱤᱭᱟ ᱨᱮᱫᱚ ᱪᱮᱫ ᱟᱹᱭᱤᱱ ᱢᱮᱱᱟᱜᱼᱟ? ᱥᱮ ᱱᱚᱰᱮ ᱪᱮᱫ ᱦᱚᱸ ᱟᱹᱭᱤᱱ ᱵᱟᱝ ᱛᱟᱦᱮᱸ ᱞᱮᱱᱟ? ᱛᱚ ᱥᱚᱨᱠᱟᱨᱮ ᱢᱮᱱᱮᱫᱼᱟ ᱪᱮᱫᱟᱜ ᱱᱚᱰᱮ ᱫᱚ ᱯᱮᱥᱟᱭ ᱟᱹᱜᱩ ᱠᱮᱜᱼᱟ ᱢᱟᱱᱮ? ᱯᱷᱤᱯᱛᱷ ᱥᱤᱰᱩᱞ ᱮᱨᱤᱭᱟ ᱢᱟ ᱢᱟᱲᱟᱝ ᱠᱷᱚᱱ ᱢᱟᱹᱱᱢᱤ ᱡᱚᱱᱢᱚ ᱠᱷᱚᱱ ᱢᱮᱱᱟᱜᱼᱟ᱾ ᱦᱳᱭ᱾ ᱟᱨ ᱯᱮᱥᱟ ᱟᱹᱜᱩ ᱨᱮᱱᱟᱜ ᱠᱟᱨᱚᱱ ᱪᱮᱫ? ᱯᱮᱥᱟ ᱟᱹᱜᱩ ᱨᱮᱭᱟᱜ ᱠᱟᱨᱚᱱ ᱟᱨ ᱯᱷᱤᱯᱛᱷ ᱥᱤᱰᱩᱞ ᱪᱮᱫ ᱠᱟᱱᱟ ᱟᱞᱮ ᱵᱟᱞᱮ ᱵᱩᱡᱷᱟᱹᱣ ᱫᱟᱲᱮᱭᱟᱜ ᱠᱟᱱᱟ, ᱠᱟᱹᱴᱤᱡ ᱱᱚᱣᱟ ᱦᱚᱸ ᱵᱩᱡᱷᱟᱹᱣ ᱟᱞᱮ ᱵᱤᱱ, ᱚᱱᱛᱮ ᱦᱚᱸ ᱵᱟᱞᱮ ᱵᱩᱡᱷᱟᱹᱣ ᱫᱟᱲᱮᱭᱟᱜ ᱠᱟᱱᱟ᱾ ᱜᱚᱢᱠᱮ, ᱯᱮᱥᱟ ᱨᱮᱱᱟᱜ ᱠᱟᱛᱷᱟ ᱡᱮᱛᱮ ᱵᱮᱲᱮ ᱵᱤᱱ ᱠᱩᱞᱤ ᱠᱤᱫᱤᱧᱟ, ᱯᱮᱥᱟ ᱨᱮᱱᱟᱜ ᱠᱟᱛᱷᱟᱧ ᱞᱟᱹᱭᱟᱫ ᱵᱤᱱᱟ᱾ ᱯᱮᱥᱟ ᱠᱟᱹᱱᱩᱱᱮ ᱞᱟᱹᱜᱩ ᱠᱮᱜᱼᱟ ᱡᱮᱛᱮ ᱵᱮᱲᱮ 1996 ᱢᱚᱥᱤᱦᱟ ᱠᱷᱚᱱᱟᱜ, ᱛᱚ ᱟᱡᱤᱠᱩ 27 ᱵᱚᱨᱥᱚ ᱫᱷᱚᱨᱤ ᱦᱩᱭᱮᱱᱟ ᱱᱤᱡ, ᱩᱲᱤᱥᱥᱟ ᱥᱚᱨᱠᱟᱨ ᱱᱤᱛ ᱯᱚᱨᱡᱚᱱᱛᱚ ᱵᱟᱭ ᱞᱟᱹᱜᱩ ᱟᱠᱟᱫ᱾ ᱯᱮᱥᱟ? ᱯᱮᱥᱟ᱾ ᱦᱮᱸ᱾ ᱱᱤᱛ ᱯᱚᱨᱡᱚᱱᱛᱚ ᱵᱟᱭ ᱞᱟᱹᱜᱩ ᱟᱠᱟᱫ᱾ ᱛᱟᱦᱚᱞᱮ ᱯᱮᱥᱟ ᱫᱚ ᱟᱹᱣᱨᱤ ᱠᱤᱱ ᱞᱟᱹᱜᱩᱭ ᱜᱮᱭᱟ? ᱟᱹᱣᱨᱤ ᱞᱟᱹᱜᱩᱜᱼᱟ᱾ ᱟᱪᱪᱷᱟ᱾ ᱠᱤᱱᱛᱩ ᱱᱤᱛᱚᱜ ᱚᱠᱟ ᱜᱮᱡᱮᱴ ᱮ ᱮᱢ ᱟᱠᱟᱫᱼᱟ ᱱᱤᱡ ᱩᱲᱤᱥᱥᱟ ᱥᱚᱨᱠᱟᱨ, ᱱᱚᱜᱼᱚ ᱱᱚᱣᱟ ᱜᱮᱡᱮᱴ, ᱱᱚᱣᱟ ᱫᱚ ᱥᱚᱨᱠᱟᱨᱟᱜ ᱪᱤᱴᱷᱟᱹ ᱵᱤᱞ ᱠᱟᱱᱟ᱾ ᱴᱷᱤᱠ ᱜᱮᱭᱟ᱾ ᱛᱚ ᱱᱚᱣᱟ ᱪᱤᱴᱷᱟᱹ ᱵᱤᱞ ᱟᱫᱷᱟᱨ ᱛᱮ ᱥᱚᱨᱠᱟᱨ ᱱᱤᱛᱚᱜ ᱯᱮᱥᱟ ᱠᱟᱹᱱᱩᱱ ᱩᱲᱤᱥᱥᱟ ᱨᱮ ᱞᱟᱹᱜᱩᱭᱮᱱ᱾ ᱟᱡᱟᱜ ᱞᱟᱹᱭ ᱞᱮᱠᱟᱛᱮ᱾ ᱟᱡᱟᱜ ᱞᱟᱹᱭ ᱞᱮᱠᱟᱛᱮ᱾ ᱛᱚ ᱱᱤᱛᱚᱜ ᱩᱲᱤᱥᱥᱟ ᱥᱚᱨᱠᱟᱨᱮ ᱢᱮᱱᱮᱜᱼᱟ, ᱱᱚᱣᱟ ᱯᱮᱥᱟ ᱠᱟᱹᱱᱩᱱ ᱡᱟᱦᱟᱸᱭ ᱚᱞ ᱟᱠᱟᱫ ᱱᱚᱣᱟ ᱜᱮᱡᱮᱴ ᱨᱮ, ᱱᱚᱜᱼᱚᱭ ᱡᱮ ᱱᱚᱣᱟ ᱡᱮ ᱱᱚᱴᱤ ᱯᱷᱚᱨᱫᱚ ᱢᱮᱱᱟᱜᱼᱟ, ᱱᱚᱣᱟ ᱜᱮᱡᱮᱴ ᱨᱮ ᱡᱟᱦᱟᱸ ᱚᱞ ᱟᱠᱟᱱᱟ, ᱛᱚ ᱱᱚᱣᱟ ᱠᱚ ᱡᱩᱫᱤ ᱟᱯᱮ ᱵᱟᱯᱮ ᱠᱩᱥᱤᱭᱟᱜ ᱠᱟᱱᱟ, ᱚᱠᱟ ᱠᱚ ᱵᱟᱯᱮ ᱠᱩᱥᱤᱭᱟᱜ ᱠᱟᱱᱟ, ᱚᱱᱟ ᱠᱚᱫᱚ ᱚᱞ ᱠᱟᱛᱮ ᱯᱮ ᱮᱢ ᱫᱟᱲᱮᱭᱟᱜᱼᱟ᱾ ᱚᱱᱟ ᱫᱚ ᱚᱞ ᱠᱟᱛᱮ ᱠᱚ ᱮᱢ ᱟᱠᱟᱫᱼᱟ ᱟᱹᱱᱤᱡ᱾ ᱱᱚᱣᱟ ᱨᱮᱱᱟᱜ ᱞᱟᱥᱴ ᱰᱮᱴ ᱫᱚ 9 ᱛᱟᱹᱨᱤᱠᱷ ᱛᱟᱦᱮᱸ ᱠᱟᱱᱟ᱾ ᱪᱟᱞᱟᱣᱮᱱ᱾ ᱪᱟᱞᱟᱣᱮᱱ 9 ᱛᱟᱹᱨᱤᱠᱷ᱾ ᱟᱪᱪᱷᱟ, ᱯᱮᱥᱟ ᱜᱨᱟᱢ ᱥᱚᱵᱷᱟ ᱫᱚ 1996 ᱨᱮᱭᱟᱜ ᱠᱟᱱᱟ᱾ 1996᱾ ᱟᱢᱮᱱᱰᱢᱮᱱᱴ ᱠᱟᱱᱟ᱾ ᱟᱢᱮᱱᱰᱢᱮᱱᱴ ᱠᱟᱱᱟ, ᱯᱟᱨᱞᱟᱢᱮᱱᱴ ᱟᱢᱮᱱᱰᱢᱮᱱᱴ᱾ ᱟᱪᱪᱷᱟ, ᱯᱟᱨᱞᱟᱢᱮᱱᱴ ᱟᱢᱮᱱᱰᱢᱮᱱᱴ᱾ ᱟᱵᱚ ᱢᱟ ᱯᱟᱨᱚᱢᱯᱚᱨᱤᱠ ᱜᱨᱟᱢ ᱥᱚᱵᱷᱟ, ᱟᱵᱚ ᱯᱟᱹᱦᱤᱞ ᱛᱤᱱ ᱡᱚᱦᱚᱜ ᱦᱟᱸᱥ ᱦᱟᱸᱥᱞᱤ ᱪᱮᱬᱮ ᱠᱷᱚᱱᱟᱜ ᱯᱤᱞᱪᱩ ᱵᱟᱵᱟ ᱟᱨ ᱯᱤᱞᱪᱩ ᱟᱭᱳ ᱠᱤᱱ ᱡᱚᱱᱚᱢ ᱮᱱᱟ, ᱩᱱ ᱡᱚᱦᱚᱜ ᱠᱷᱚᱱ ᱟᱵᱚ ᱯᱟᱨᱚᱢᱯᱚᱨᱤᱠ ᱜᱨᱟᱢ ᱥᱚᱵᱷᱟ ᱢᱮᱱᱟᱜ᱾ ᱟᱫᱚ ᱪᱮᱫᱟᱜ ᱟᱵᱚ ᱫᱚ ᱟᱢᱮᱱᱰᱢᱮᱱᱴ ᱜᱨᱟᱢ ᱥᱚᱵᱷᱟ ᱫᱚ ᱯᱚᱥᱚᱸᱫᱟᱜᱼᱟ? ᱯᱮᱥᱟ ᱜᱨᱟᱢ ᱥᱚᱵᱷᱟ ᱫᱚ ᱪᱤᱠᱟᱹᱭᱟ? ᱟᱵᱚ ᱜᱨᱟᱢ ᱥᱚᱵᱷᱟ ᱢᱟᱲᱟᱝ ᱠᱷᱚᱱ ᱜᱮ ᱢᱮᱱᱟᱜ ᱛᱟᱵᱚ᱾ ᱚᱱᱟ ᱫᱚ ᱛᱟᱦᱮᱸ ᱠᱟᱱ ᱜᱮᱭᱟ᱾ ᱚᱱᱟ ᱛᱟᱞᱟᱨᱮ ᱡᱟᱦᱟᱸ ᱦᱩᱭᱮᱱᱟ, ᱚᱱᱟ ᱛᱟᱞᱟᱨᱮ ᱯᱨᱚᱛᱷᱚᱢ ᱟᱵᱚ ᱡᱟᱦᱟᱸ ᱞᱮᱠᱟ ᱛᱟᱦᱮᱸ ᱠᱟᱱ ᱛᱟᱵᱚᱱᱟ, ᱯᱟᱨᱚᱢᱯᱚᱨᱤᱠ ᱥᱩᱥᱟᱥᱚᱱ ᱵᱮᱵᱚᱥᱛᱷᱟ ᱟᱵᱚ ᱥᱮᱫᱟᱭ ᱠᱷᱚᱱ ᱜᱮ ᱛᱟᱦᱮᱸ ᱦᱮᱡ ᱟᱠᱟᱱᱟ᱾ ᱦᱳᱭ᱾ ᱛᱚ ᱚᱱᱟ ᱢᱟ ᱴᱷᱤᱠ ᱜᱮᱭᱟ᱾ ᱛᱚ ᱚᱱᱟ ᱠᱚᱫᱚ ᱱᱟᱜ, ᱚᱱᱟ ᱨᱮᱱᱟᱜ ᱨᱮᱠᱚᱨᱰ ᱫᱚ ᱵᱟᱹᱱᱩᱜ ᱟᱱᱟ᱾ ᱛᱚ ᱱᱤᱛᱚᱜ ᱫᱚ ᱥᱚᱝᱵᱤᱫᱷᱟᱱ ᱪᱮᱛᱟᱱ ᱛᱮᱵᱚᱱ ᱦᱤᱡᱩᱜᱼᱟ, ᱚᱱᱛᱮ ᱫᱚ ᱱᱟᱜ ᱵᱟᱵᱚᱱ ᱪᱟᱞᱟᱜᱼᱟ᱾ ᱚᱱᱟ ᱢᱟᱲᱟᱝ ᱨᱮᱫᱚ ᱚᱱᱠᱟ ᱛᱟᱦᱮᱸ ᱠᱟᱱ ᱜᱮᱭᱟ᱾ ᱟᱹᱰᱤᱜᱟᱱ ᱡᱟᱹᱛ ᱱᱚᱣᱟ ᱠᱷᱚᱱ ᱜᱮᱵᱚᱱ, ᱩᱱᱤ ᱯᱤᱞᱪᱩ ᱴᱷᱮᱱ ᱠᱷᱚᱱ ᱜᱮ ᱟᱹᱰᱤᱜᱟᱱ ᱡᱟᱹᱛ ᱵᱚᱱ ᱵᱮᱱᱟᱣ ᱟᱠᱟᱱᱟ᱾ ᱱᱚᱣᱟ ᱫᱷᱟᱹᱨᱛᱤ ᱨᱮ ᱡᱟᱦᱟᱸ ᱛᱤᱱᱟᱹᱜ ᱠᱚ ᱵᱮᱱᱟᱣ ᱟᱠᱟᱱᱟ, ᱡᱚᱛᱚ ᱜᱮ ᱚᱸᱰᱮ ᱠᱷᱚᱱ ᱜᱮᱠᱚ ᱵᱮᱱᱟᱣ ᱟᱠᱟᱱᱟ, ᱦᱟᱸᱥ ᱦᱟᱸᱥᱞᱤ ᱠᱷᱚᱱ, ᱮᱴᱟᱜ ᱠᱷᱚᱱ ᱫᱚ ᱵᱟᱠᱚ ᱵᱮᱱᱟᱣ᱾ ᱮ ᱜᱚᱢᱠᱮ, ᱚᱱᱟ ᱢᱟ ᱴᱷᱤᱠ ᱜᱮᱭᱟ᱾ ᱟᱫᱚ ᱯᱟᱨᱚᱢᱯᱚᱨᱤᱠ ᱜᱨᱟᱢ ᱥᱚᱵᱷᱟ ᱵᱟᱹᱜᱤ ᱠᱟᱛᱮ ᱟᱵᱚ ᱯᱮᱥᱟ ᱜᱨᱟᱢ ᱥᱚᱵᱷᱟ ᱵᱚ ᱠᱩᱥᱤᱭᱟᱜ ᱠᱟᱱᱟ ᱥᱮ? ᱦᱳᱭ, ᱟᱸᱡᱚᱢ ᱞᱮᱵᱤᱱ, ᱟᱸᱡᱚᱢ ᱞᱮᱵᱤᱱ, ᱟᱸᱡᱚᱢ ᱞᱮᱵᱤᱱ᱾ ᱱᱚᱰᱮ ᱪᱤᱠᱟᱹᱜ ᱠᱟᱱᱟ, ᱱᱚᱣᱟ ᱫᱚ ᱛᱤᱱ ᱡᱚᱦᱚᱜ ᱱᱟᱦᱟᱜ ᱟᱵᱚ ᱪᱟᱭ ᱪᱟᱢᱯᱟ ᱠᱷᱚᱱ ᱫᱚᱠᱚ ᱞᱟᱜᱟ ᱠᱮᱫ ᱵᱚᱱ ᱯᱚᱨᱮ, ᱦᱟᱱᱛᱮ ᱱᱟᱛᱮ ᱵᱚᱱ ᱪᱷᱤᱛᱤᱭᱮᱱ ᱵᱤᱛᱤᱭᱮᱱ ᱫᱚ, ᱪᱷᱤᱛᱤ ᱵᱤᱛᱤᱭᱮᱱ ᱯᱚᱨᱮ ᱦᱟᱸᱰᱮ ᱱᱟᱰᱮ ᱵᱚᱱ ᱛᱟᱦᱮᱸᱭᱮᱱᱟ᱾ ᱚᱱᱟ ᱵᱩᱴᱟᱹ ᱵᱩᱴᱤ ᱥᱟᱺᱦᱤᱡ ᱫᱚ ᱵᱟᱹᱧ ᱜᱟᱞᱢᱟᱨᱟᱣ ᱠᱟᱱᱟ, ᱴᱟᱭᱤᱢ ᱠᱚ ᱵᱟᱵᱚ ᱦᱩᱭᱩᱜᱼᱟ ᱯᱟᱪᱮ᱾ ᱛᱚ ᱠᱟᱛᱷᱟ ᱫᱚ ᱱᱚᱣᱟ ᱠᱟᱱᱟ, ᱛᱚ ᱡᱟᱦᱟᱸ ᱛᱤᱱ ᱡᱚᱦᱚᱜ ᱱᱩᱠᱩ ᱥᱟᱦᱮᱵᱽ ᱠᱚ ᱱᱚᱰᱮ ᱠᱚ ᱵᱚᱞᱚ ᱦᱮᱡ ᱮᱱᱛᱮ ᱟᱵᱚ ᱪᱮᱛᱟᱱ ᱨᱮᱠᱚ ᱱᱟᱦᱟᱪᱟᱨ ᱠᱮᱜᱼᱟ, ᱮᱢᱟᱱ ᱛᱮᱢᱟᱱ ᱠᱮᱜᱼᱟ ᱠᱚ, ᱟᱨ ᱩᱱᱠᱩ ᱥᱟᱦᱮᱵᱽ ᱠᱚ ᱛᱤᱱ ᱡᱚᱦᱚᱜ ᱟᱵᱚ ᱵᱚᱱ ᱞᱟᱜᱟ ᱠᱮᱫ ᱠᱚᱣᱟ, ᱟᱵᱚ ᱟᱹᱰᱤᱜᱟᱱ ᱢᱮᱥᱟ ᱠᱟᱛᱮ ᱞᱟᱜᱟ ᱠᱮᱫ ᱠᱚ ᱯᱚᱨᱮ ᱵᱚᱱ ᱱᱚᱣᱟ ᱡᱟᱦᱟᱸ ᱥᱚᱝᱵᱤᱫᱷᱟᱱ ᱚᱞ ᱮᱱᱟ, ᱵᱩᱡᱷᱟᱹᱣ, ᱱᱚᱣᱟ ᱵᱷᱟᱨᱚᱛ ᱥᱟᱥᱚᱱ ᱪᱮᱫ ᱞᱮᱠᱟ ᱪᱟᱞᱟᱜᱼᱟ, ᱱᱚᱣᱟ ᱵᱟᱠᱷᱨᱟ ᱥᱚᱝᱵᱤᱫᱷᱟᱱ ᱛᱚᱵᱚᱱ ᱚᱞ ᱠᱮᱜᱼᱟ᱾ ᱟᱪᱪᱷᱟ, ᱱᱚᱣᱟ ᱥᱚᱝᱵᱤᱫᱷᱟᱱ ᱚᱞ ᱮᱱ ᱯᱚᱨᱮ ᱚᱱᱟ ᱥᱚᱝᱵᱤᱫᱷᱟᱱ ᱨᱮ ᱫᱚ ᱟᱵᱚ ᱚᱫᱷᱤᱠᱟᱨ ᱱᱟᱦᱟᱜ ᱱᱚᱰᱮ ᱫᱚᱠᱚ ᱮᱢᱟᱫ ᱵᱚᱱᱟ᱾ ᱚᱠᱟ ᱚᱫᱷᱤᱠᱟᱨ ᱠᱚ ᱮᱢᱟᱫ ᱵᱚᱱᱟ? ᱚᱱᱟ ᱛᱤᱱ ᱡᱚᱦᱚᱜ ᱥᱚᱝᱵᱤᱫᱷᱟᱱ ᱚᱞ ᱮᱱᱟ, ᱩᱱ ᱡᱚᱦᱚᱜ ᱫᱚ ᱯᱮᱭᱟ ᱡᱟᱹᱛ ᱨᱮᱱ ᱦᱚᱲ ᱠᱚ ᱛᱟᱦᱮᱸ ᱠᱟᱱᱟ᱾ ᱦᱤᱱᱫᱩ ᱠᱚ ᱛᱟᱦᱮᱸ ᱠᱟᱱᱟ, ᱢᱩᱥᱚᱞᱢᱟᱱ ᱠᱚ ᱛᱟᱦᱮᱸ ᱠᱟᱱᱟ, ᱟᱨ ᱟᱹᱫᱤᱵᱟᱹᱥᱤ ᱠᱚ ᱛᱟᱦᱮᱸ ᱠᱟᱱᱟ᱾ ᱦᱳᱭ᱾ ᱟᱫᱚ ᱩᱱ ᱡᱚᱦᱚᱜ ᱱᱚᱰᱮ ᱠᱟᱛᱷᱟ ᱨᱟᱠᱟᱵ ᱮᱱᱟ, ᱛᱟᱦᱚᱞᱮ ᱢᱩᱥᱚᱞᱢᱟᱱ ᱠᱟᱛᱷᱟ ᱠᱚ ᱨᱟᱠᱟᱵ ᱠᱮᱭᱟ, ᱟᱞᱮ ᱫᱚ ᱯᱟᱠᱤᱥᱛᱟᱱ ᱫᱚ ᱟᱞᱮ ᱫᱚ ᱟᱞᱜᱟ ᱛᱮᱜᱮᱞᱮ ᱥᱟᱥᱚᱱᱚᱜᱼᱟ, ᱟᱞᱜᱟ ᱛᱮᱜᱮᱞᱮ ᱦᱟᱛᱟᱣ ᱛᱟᱞᱮᱭᱟ᱾ ᱟᱪᱪᱷᱟ, ᱩᱱ ᱡᱚᱦᱚᱜ ᱟᱵᱚᱨᱮᱱ ᱟᱹᱫᱤᱵᱟᱹᱥᱤ ᱦᱚᱸᱠᱚ ᱢᱮᱱ ᱞᱮᱫ ᱜᱮᱭᱟ, ᱟᱞᱮ ᱦᱚᱸ ᱛᱚᱵᱮ ᱟᱹᱫᱤᱥᱛᱷᱟᱱ ᱮᱢᱟ ᱞᱮᱯᱮ᱾ ᱟᱫᱚ ᱩᱱ ᱡᱚᱦᱚᱜ ᱚᱱᱟ ᱠᱚ ᱜᱚᱴᱟ ᱠᱮᱜᱼᱟ᱾ ᱟᱨ ᱦᱤᱱᱫᱩ ᱫᱚ? ᱦᱤᱱᱫᱩ ᱫᱚ ᱚᱸᱰᱮ ᱫᱚ ᱱᱟᱦᱟᱜ ᱵᱟᱠᱚ ᱨᱟᱠᱟᱵᱮᱜᱼᱟ ᱠᱟᱛᱷᱟ ᱫᱚ᱾ ᱦᱤᱱᱫᱩ ᱫᱚ ᱡᱚᱛᱚ ᱠᱚ ᱦᱟᱛᱟᱣᱟ᱾ ᱡᱚᱛᱚ ᱠᱚ ᱦᱟᱛᱟᱣᱟ ᱩᱱᱠᱩ ᱫᱚ᱾ ᱢᱟᱱᱮ ᱟᱹᱫᱤᱥᱛᱷᱟᱱ ᱦᱚᱸᱠᱚ ᱦᱟᱛᱟᱣᱟ, ᱦᱤᱱᱫᱩᱥᱛᱟᱱ ᱟᱨ ᱦᱤᱱᱫᱩᱥᱛᱟᱱ ᱦᱚᱸᱠᱚ ᱦᱟᱛᱟᱣᱟ᱾ ᱠᱟᱛᱷᱟ ᱫᱚ ᱱᱚᱝᱠᱟ ᱛᱟᱦᱮᱸ ᱠᱟᱱᱟ᱾ ᱟᱫᱚ ᱚᱸᱰᱮ ᱠᱷᱚᱱᱟᱜ ᱩᱱᱠᱩ ᱠᱚ ᱵᱤᱪᱟᱹᱨ ᱠᱟᱛᱮ ᱠᱚ ᱧᱮᱞ ᱠᱮᱜᱼᱟ, ᱛᱚ ᱡᱩᱫᱤ ᱱᱩᱠᱩ ᱟᱹᱫᱤᱥᱛᱷᱟᱱ ᱠᱚ ᱦᱟᱛᱟᱣᱟ, ᱛᱟᱦᱚᱞᱮ ᱠᱷᱟᱱ ᱫᱚ ᱵᱷᱟᱨᱚᱛ ᱢᱟ ᱠᱮᱪᱟᱜ ᱪᱟᱵᱟᱭᱮᱱᱟ᱾ ᱛᱚ ᱟᱫᱚ ᱚᱱᱟ ᱵᱷᱟᱨᱚᱛ ᱫᱚ ᱵᱟᱵᱚᱱ ᱠᱮᱪᱟᱜ ᱦᱚᱪᱚᱣᱟᱜᱼᱟ᱾ ᱱᱩᱠᱩ ᱟᱹᱫᱤᱥᱛᱷᱟᱱ ᱵᱟᱠᱷᱨᱟ ᱡᱟᱦᱟᱸ ᱚᱫᱷᱤᱠᱟᱨ, ᱚᱱᱟ ᱚᱫᱷᱤᱠᱟᱨ ᱫᱚ ᱱᱚᱣᱟ ᱥᱚᱝᱵᱤᱫᱷᱟᱱ ᱨᱮᱜᱮ ᱵᱚᱱ ᱱᱩᱠᱩ ᱫᱚᱵᱚᱱ ᱮᱢᱟ ᱠᱚᱣᱟ᱾ ᱚᱱᱟ ᱞᱮᱠᱟ ᱛᱮᱜᱮ ᱱᱚᱣᱟ ᱥᱚᱝᱵᱤᱫᱷᱟᱱ ᱨᱮᱫᱚ ᱟᱵᱚ ᱵᱟᱠᱷᱨᱟ ᱫᱚ ᱥᱚᱛᱚᱱᱛᱨᱚ ᱵᱷᱟᱵᱚᱨᱮ, ᱟᱹᱫᱤᱵᱟᱹᱥᱤ ᱵᱟᱠᱷᱨᱟ ᱫᱚ ᱥᱚᱛᱚᱱᱛᱨᱚ ᱵᱷᱟᱵᱚᱨᱮ ᱟᱵᱚ ᱫᱚ ᱯᱷᱤᱯᱛᱷ ᱥᱤᱰᱤᱭᱩᱞ ᱮᱨᱤᱭᱟ ᱠᱚ ᱮᱢᱟᱫ ᱵᱚᱱᱟ᱾ ᱟᱨ ᱚᱸᱰᱮ ᱜᱮ ᱟᱵᱚᱣᱟᱜ ᱥᱩᱥᱟᱥᱚᱱ ᱵᱮᱵᱚᱥᱛᱷᱟ ᱫᱚ ᱪᱟᱞᱟᱜᱼᱟ᱾ ᱚᱸᱰᱮ ᱫᱚ ᱠᱳᱱᱳᱥᱤ ᱥᱚᱨᱠᱟᱨ ᱚᱸᱰᱮ ᱫᱚ ᱵᱟᱭ ᱥᱟᱥᱚᱱᱟ, ᱚᱸᱰᱮ ᱫᱚ ᱟᱵᱚᱣᱟᱜ ᱟᱹᱫᱤᱵᱟᱹᱥᱤ ᱠᱚᱣᱟᱜ ᱥᱟᱥᱚᱱ ᱜᱮ ᱚᱸᱰᱮ ᱫᱚ ᱪᱟᱞᱟᱜᱼᱟ᱾ ᱛᱟᱦᱮᱸ ᱠᱚᱜᱼᱟ᱾ ᱛᱟᱦᱮᱸ ᱠᱚᱜᱼᱟ᱾ ᱱᱚᱣᱟ ᱠᱟᱱᱟ ᱚᱸᱰᱮ᱾ ᱟᱪᱪᱷᱟ, ᱟᱵᱚᱣᱟᱜ ᱨᱟᱡᱽ, ᱟᱵᱚᱣᱟᱜ ᱟᱹᱛᱩ ᱨᱮ ᱟᱵᱚᱜᱮ ᱨᱟᱡᱽ᱾ ᱦᱮᱸ, ᱚᱱᱟ ᱫᱚ ᱪᱮᱫ ᱞᱮᱠᱟ? ᱟᱵᱚᱣᱟᱜ ᱟᱹᱛᱩ ᱨᱮ ᱟᱵᱚᱜᱮ ᱨᱟᱡᱽ, ᱟᱨ ᱯᱷᱤᱯᱛᱷ ᱥᱤᱰᱩᱞ ᱮᱨᱤᱭᱟ ᱨᱮᱫᱚ ᱨᱟᱡᱽᱡᱚ ᱥᱚᱨᱠᱟᱨ ᱟᱨ ᱠᱮᱱᱫᱨᱚ ᱥᱚᱨᱠᱟᱨᱟᱜ ᱤᱧᱪᱤ ᱜᱟᱱ ᱢᱤᱫ ᱤᱧᱪ ᱦᱚᱸ ᱦᱟᱥᱟ ᱵᱟᱹᱱᱩᱜ ᱛᱟᱹᱠᱤᱱᱟ᱾ ᱵᱟᱝ, ᱵᱟᱹᱱᱩᱜ ᱛᱟᱹᱠᱤᱱᱟ᱾ ᱚᱱᱟ ᱫᱚ ᱚᱱᱮ ᱯᱨᱟᱭ ᱥᱚᱝᱵᱤᱫᱷᱟᱱ ᱨᱮᱠᱚ ᱚᱞ ᱠᱮᱫ ᱫᱚ, ᱩᱱ ᱡᱚᱦᱚᱜ ᱨᱮᱜᱮ ᱱᱚᱣᱟ ᱫᱚᱠᱚ ᱵᱮᱵᱚᱥᱛᱷᱟ ᱟᱠᱟᱫᱼᱟ᱾ ᱱᱚᱰᱮ ᱫᱚ ᱱᱚᱣᱟ ᱮᱨᱤᱭᱟ ᱨᱮᱫᱚ, ᱯᱷᱤᱯᱛᱷ ᱥᱤᱰᱩᱞ ᱮᱨᱤᱭᱟ ᱨᱮᱫᱚ ᱠᱳᱱᱳᱥᱤ ᱚᱫᱷᱤᱠᱟᱨ ᱚᱠᱚᱭᱟᱜ ᱵᱟᱹᱱᱩᱜ ᱟᱱᱟ᱾ ᱱᱚᱰᱮ ᱫᱚ ᱩᱱᱠᱩᱣᱟᱜ ᱜᱮ, ᱟᱹᱫᱤᱵᱟᱹᱥᱤᱭᱟᱜ ᱜᱮ ᱚᱸᱰᱮ ᱫᱚ ᱚᱫᱷᱤᱠᱟᱨ ᱫᱚ ᱢᱮᱱᱟᱜᱼᱟ᱾ ᱚᱸᱰᱮ ᱫᱚ ᱥᱟᱥᱚᱱ ᱠᱚᱲ ᱦᱚᱸ ᱟᱠᱚᱣᱟᱜ ᱜᱮ ᱪᱟᱞᱟᱜᱼᱟ, ᱟᱨ ᱚᱱᱟ ᱡᱟᱭᱜᱟ ᱦᱚᱸ ᱟᱠᱚᱣᱟᱜ ᱠᱟᱱ ᱜᱮᱭᱟ᱾ ᱚᱱᱟ ᱛᱮ ᱯᱷᱤᱯᱛᱷ ᱥᱤᱰᱩᱞ ᱮᱨᱤᱭᱟ ᱢᱮᱱ ᱞᱮᱠᱷᱟᱱ ᱫᱚ ᱪᱮᱫ ᱵᱤᱱ ᱵᱩᱡᱷᱟᱹᱣᱟ? ᱮᱨᱤᱭᱟ ᱢᱮᱱ ᱞᱮᱠᱷᱟᱱ ᱫᱚ ᱚᱱᱟ ᱡᱟᱭᱜᱟ, ᱚᱱᱟ ᱡᱟᱭᱜᱟ ᱫᱚ ᱩᱱᱠᱩᱣᱟᱜ ᱠᱟᱱᱟ᱾ ᱯᱷᱤᱯᱛᱷ ᱥᱤᱰᱩᱞ ᱮᱨᱤᱭᱟ ᱢᱮᱱ ᱞᱮᱠᱷᱟᱱ ᱫᱚ ᱤᱝᱞᱤᱥ ᱛᱮ ᱢᱮᱱᱟᱜᱼᱟ ᱯᱷᱤᱯᱛᱷ ᱥᱤᱰᱩᱞ ᱮᱨᱤᱭᱟ᱾ ᱦᱳᱭ᱾ ᱩᱲᱤᱭᱟᱹ ᱛᱮ ᱠᱷᱟᱱ ᱫᱚ? ᱯᱚᱧᱪᱚᱢ ᱚᱱᱩᱥᱩᱪᱤᱛ ᱠᱷᱮᱛᱨᱚ᱾ ᱥᱟᱱᱛᱟᱲ ᱛᱮ ᱠᱷᱟᱱ ᱪᱮᱫ ᱦᱩᱭᱩᱜᱼᱟ? ᱢᱚᱬᱮ ᱢᱟ ᱯᱟᱹᱧᱡᱤ ᱠᱚᱣᱟᱜ ᱮᱨᱤᱭᱟ᱾ ᱠᱟᱛᱷᱟ ᱢᱟ ᱱᱤᱱᱟᱹᱜ ᱜᱮ᱾ ᱟᱪᱪᱷᱟ, ᱱᱚᱰᱮ ᱡᱚᱫᱤᱭᱳ ᱱᱚᱣᱟ ᱫᱚ ᱢᱚᱬᱮ ᱢᱟᱯᱟᱧᱡᱤ ᱠᱚᱣᱟᱜ ᱮᱨᱤᱭᱟ ᱠᱟᱱᱟ, ᱢᱚᱬᱮ ᱢᱟᱯᱟᱧᱡᱤ ᱠᱚ ᱥᱟᱥᱚᱱᱟ, ᱛᱟᱦᱚᱞᱮ ᱱᱚᱣᱟ ᱫᱚ ᱟᱫᱚ ᱯᱮᱥᱟ ᱫᱚ ᱪᱮᱫᱟᱜ ᱱᱚᱰᱮ ᱫᱚᱠᱚ ᱟᱹᱜᱩᱭᱮᱫᱼᱟ? ᱱᱚᱰᱮ ᱢᱟ ᱥᱮ ᱱᱩᱠᱩᱣᱟᱜ ᱥᱟᱥᱚᱱ ᱪᱟᱞᱟᱜᱼᱟ᱾ ᱴᱷᱤᱠ ᱜᱮᱭᱟ, ᱛᱚᱵᱮ ᱠᱷᱟᱱ ᱱᱤᱛᱚᱜ ᱵᱚᱱ ᱟᱸᱡᱚᱢ ᱧᱚᱜᱟ ᱱᱩᱠᱤᱱ ᱜᱚᱢᱠᱮ ᱛᱟᱹᱠᱤᱱ ᱴᱷᱮᱱ ᱠᱷᱚᱱ ᱯᱷᱤᱯᱛᱷ ᱥᱤᱰᱩᱞ ᱮᱨᱤᱭᱟ ᱪᱮᱫ ᱠᱟᱱᱟ ᱟᱨ ᱵᱤᱥᱛᱨᱤᱛ ᱵᱷᱟᱵᱮ ᱨᱮ ᱱᱩᱠᱤᱱ ᱠᱤᱱ ᱞᱟᱹᱭ ᱟᱸᱡᱚᱢ ᱟᱵᱚᱱᱟ᱾ ᱜᱚᱢᱠᱮ, ᱞᱟᱹᱭ ᱧᱚᱜ ᱵᱤᱱ ᱟᱹᱵᱤᱱᱟᱜ ᱩᱯᱨᱩᱢ ᱠᱚ ᱟᱨ ᱚᱱᱟ ᱦᱚᱸ ᱞᱟᱹᱭ ᱛᱚᱨᱟᱭ ᱵᱤᱱ᱾ ᱥᱟᱱᱟᱢ ᱠᱚ ᱡᱚᱦᱟᱨ᱾ ᱟᱹᱞᱤᱧᱟᱜ ᱧᱩᱛᱩᱢ ᱫᱚ ᱵᱤᱨᱩ ᱢᱟᱱᱰᱤ, ᱯᱟᱨᱟᱱᱤᱠ ᱵᱟᱵᱟ, ᱨᱟᱥᱢᱤᱱᱯᱩᱨ ᱵᱞᱚᱠ᱾ ᱟᱪᱪᱷᱟ, ᱟᱵᱚ ᱫᱚ, ᱟᱵᱚ ᱱᱚᱣᱟ ᱫᱤᱥᱚᱢᱟᱜ ᱧᱩᱛᱩᱢ ᱫᱚ ᱪᱮᱫ? ᱟᱵᱚᱣᱟᱜ ᱫᱤᱥᱚᱢ ᱫᱚ ᱪᱮᱫ? ᱵᱷᱟᱨᱚᱛ᱾ ᱵᱷᱟᱨᱚᱛ, ᱦᱳᱭ᱾ ᱡᱮ ᱥᱟᱱᱛᱟᱲ ᱛᱮ ᱪᱮᱫ ᱵᱚᱱ ᱢᱮᱛᱟᱜᱼᱟ ᱟᱵᱚ ᱱᱚᱣᱟ ᱫᱤᱥᱚᱢ ᱫᱚ? ᱥᱤᱧᱚᱛ᱾ ᱥᱤᱧᱚᱛ ᱵᱚᱱ ᱢᱮᱛᱟᱜᱼᱟ ᱱᱚᱣᱟ ᱫᱚ᱾ ᱥᱤᱧᱚᱛ ᱨᱮᱭᱟᱜ ᱚᱨᱛᱷᱚ ᱪᱮᱫ? ᱢᱟᱱᱮ ᱪᱟᱨᱤᱯᱚᱴᱚ ᱥᱤᱧ ᱜᱮᱭᱟ, ᱟᱵᱚᱫᱚ ᱜᱮᱭᱟ᱾ ᱚᱱᱟᱛᱮ ᱪᱮᱫ ᱞᱮᱠᱟ ᱥᱤᱧ ᱜᱮᱭᱟ? ᱢᱟᱱᱮ ᱫᱚᱠᱠᱷᱤᱬ ᱨᱮᱫᱚ ᱵᱷᱟᱨᱚᱛ ᱢᱚᱦᱟᱥᱟᱜᱚᱨ, ᱯᱩᱨᱵᱚ ᱨᱮ ᱵᱚᱝᱜᱳᱯ ᱥᱟᱜᱚᱨ, ᱯᱚᱥᱪᱤᱢ ᱨᱮ ᱟᱨᱚᱵ ᱥᱟᱜᱚᱨ ᱟᱨ ᱩᱛᱛᱚᱨ ᱨᱮᱫᱚ ᱦᱮᱢᱟᱞ ᱵᱩᱨᱩ᱾ ᱚᱱᱟᱛᱮ ᱥᱤᱧ ᱜᱮᱛᱮ ᱪᱟᱨᱤᱵᱚᱴᱮ ᱱᱚᱣᱟ ᱫᱤᱥᱚᱢ ᱨᱮᱭᱟᱜ ᱧᱩᱛᱩᱢ ᱫᱚ ᱥᱤᱧᱚᱛ᱾ ᱥᱤᱧᱚᱛ᱾ ᱟᱪᱪᱷᱟ, ᱤᱝᱨᱮᱡᱽ ᱛᱮ ᱪᱮᱫ ᱠᱚ ᱢᱮᱛᱟᱜᱼᱟ? ᱤᱱᱰᱤᱭᱟ᱾ ᱤᱱᱰᱤᱭᱟ᱾ ᱤᱝᱨᱮᱡᱽ ᱛᱮ ᱱᱚᱣᱟ ᱫᱤᱥᱚᱢ ᱠᱚ ᱢᱮᱛᱟᱜᱼᱟ ᱤᱱᱰᱤᱭᱟ᱾ ᱟᱪᱪᱷᱟ, ᱤᱱᱰᱤᱭᱟ ᱫᱚ ᱪᱮᱫᱟᱜ ᱠᱚ ᱢᱮᱛᱟᱜᱼᱟ? ᱩᱱᱠᱩ ᱫᱚ ᱵᱷᱟᱨᱚᱛ ᱵᱟᱠᱚ ᱢᱮᱱ ᱠᱟᱫᱟ, ᱤᱱᱰᱤᱭᱟ ᱪᱮᱫᱟᱜ ᱠᱚ ᱢᱮᱱ ᱠᱮᱜᱼᱟ? ᱱᱚᱰᱮ ᱡᱮᱦᱮᱛᱩ ᱵᱷᱟᱨᱚᱛ ᱨᱮ ᱤᱱᱰᱤᱡᱤᱱᱟᱥ ᱯᱤᱯᱚᱞ ᱱᱚᱰᱮ ᱫᱚ ᱤᱱᱰᱤᱭᱟ ᱪᱮᱫᱟᱜ ᱠᱚ ᱧᱩᱛᱩᱢ ᱠᱮᱜᱼᱟ, ᱛᱟᱨ ᱚᱨᱛᱷᱚ ᱦᱮᱞᱟ ᱫᱚ ᱤᱱᱰᱳᱡᱤᱱᱤᱭᱟᱥ ᱠᱷᱚᱱ ᱫᱚ ᱦᱮᱡ ᱟᱠᱟᱱᱟ ᱤᱱᱰᱤᱭᱟ᱾ ᱤᱱᱰᱳᱡᱤᱱᱤᱭᱟᱥ ᱠᱷᱚᱱ ᱦᱮᱡ ᱟᱠᱟᱱᱟ ᱤᱱᱰᱤᱭᱟ᱾ ᱤᱱᱰᱳᱡᱤᱱᱤᱭᱟᱥ ᱨᱮᱭᱟᱜ ᱚᱨᱛᱷᱚ ᱦᱩᱭᱩᱜ ᱠᱟᱱᱟ ᱟᱹᱫᱤᱵᱟᱹᱥᱤ᱾ ᱟᱹᱫᱤᱵᱟᱹᱥᱤ ᱱᱚᱰᱮ ᱫᱚ ᱦᱩᱭᱩᱜ ᱠᱟᱱᱟ ᱠᱚ, ᱟᱹᱫᱤᱵᱟᱹᱥᱤ ᱜᱮ ᱯᱟᱹᱦᱤᱞ ᱠᱷᱚᱱ ᱢᱮᱱᱟᱜ ᱠᱚᱛᱮ ᱱᱚᱰᱮᱱᱟᱜ ᱫᱤᱥᱚᱢ, ᱚᱱᱟᱛᱮ ᱱᱩᱠᱩ ᱫᱚᱠᱚ ᱱᱚᱰᱮᱱᱟᱜ ᱫᱤᱥᱚᱢ ᱫᱚ ᱤᱱᱰᱤᱭᱟ ᱢᱮᱱᱛᱮ ᱠᱚ ᱧᱩᱛᱩᱢ ᱠᱮᱜᱼᱟ᱾ ᱟᱪᱪᱷᱟ, ᱤᱝᱨᱮᱡᱽ ᱫᱚ 1600 ᱥᱚᱛᱟᱵᱫᱤ ᱨᱮᱠᱚ ᱵᱷᱟᱨᱚᱛ ᱛᱮᱠᱚ ᱦᱮᱡ ᱞᱮᱱ ᱛᱟᱦᱮᱸᱫ ᱮᱵᱚᱝ 350 ᱵᱚᱨᱥᱚ ᱠᱚ ᱛᱟᱦᱮᱸ ᱞᱮᱱ ᱛᱟᱦᱮᱸᱫ᱾ ᱚᱱᱟ ᱯᱩᱨᱵᱚ ᱨᱮ ᱚᱠᱚᱭ ᱦᱮᱡ ᱞᱮᱱ ᱛᱟᱦᱮᱸᱫ? ᱩᱱᱠᱩ ᱯᱚᱨᱛᱩᱜᱤᱡᱽ ᱠᱚ, ᱰᱚᱪ ᱠᱚ, ᱯᱷᱚᱨᱟᱥᱤ ᱠᱚ, ᱩᱱᱠᱩ ᱦᱮᱡ ᱞᱮᱱᱟ᱾ ᱛᱟ ᱯᱩᱨᱵᱚ ᱨᱮ ᱢᱩᱜᱚᱞ ᱠᱚ ᱦᱮᱡ ᱞᱮᱱᱟ, ᱛᱩᱨᱠᱤ ᱯᱟᱴᱷᱟᱱ ᱠᱚ ᱦᱮᱡ ᱞᱮᱱᱟ, ᱟᱯᱷᱜᱟᱱᱤ ᱯᱟᱴᱷᱟᱱ ᱠᱚ ᱦᱮᱡ ᱞᱮᱱᱟ, ᱩᱱᱠᱩ ᱠᱚ ᱦᱮᱡ ᱞᱮᱱ ᱛᱟᱦᱮᱸᱫ᱾ ᱟᱹᱰᱤ ᱜᱟᱱ ᱦᱚᱲ ᱠᱚ ᱦᱮᱡ ᱟᱠᱟᱱᱟ᱾ ᱛᱟ ᱯᱩᱨᱵᱚ ᱨᱮᱫᱚ ᱠᱷᱨᱤᱥᱴᱚ ᱯᱩᱨᱵᱚ 1500 ᱠᱷᱚᱱ 1200 ᱵᱷᱤᱛᱤᱨ ᱨᱮᱫᱚ ᱟᱵᱚ ᱱᱚᱰᱮ ᱟᱨᱡᱚ ᱚᱠᱚᱭ ᱠᱚ ᱞᱟᱹᱭᱚᱜ ᱠᱟᱱᱟ, ᱩᱱᱠᱩ ᱟᱨᱡᱚ ᱠᱚ ᱦᱮᱡ ᱞᱮᱱ ᱛᱟᱦᱮᱸᱫ᱾ ᱵᱟᱵᱲᱮ ᱚᱠᱚᱭ ᱵᱚᱱ ᱢᱮᱛᱟ ᱵᱟᱵᱲᱮ ᱚᱠᱚᱭ ᱵᱚᱱ ᱢᱮᱛᱟ ᱠᱚ ᱠᱟᱱᱟ, ᱟᱨᱡᱚ ᱱᱤᱛᱚᱜ ᱵᱟᱵᱲᱮ ᱠᱚ, ᱱᱩᱠᱩ ᱠᱚᱨᱚᱲ ᱠᱚᱵᱚᱱ ᱢᱮᱛᱟ, ᱩᱱᱠᱩ ᱠᱚ ᱦᱮᱡ ᱞᱮᱱ ᱛᱟᱦᱮᱸᱫ᱾ ᱩᱱᱠᱩ ᱦᱚᱸᱠᱚ ᱵᱟᱝ ᱠᱟᱱᱟ ᱱᱚᱰᱮᱱ ᱠᱚ ᱵᱟᱥᱤᱱᱫᱟ ᱫᱚ, ᱠᱤᱱᱛᱩ ᱯᱨᱚᱠᱨᱤᱛ ᱨᱮ ᱱᱚᱰᱮᱱ ᱠᱚ ᱵᱟᱥᱤᱱᱫᱟ ᱫᱚᱠᱚ ᱦᱩᱭᱩᱜ ᱠᱟᱱᱟ ᱟᱹᱫᱤᱵᱟᱹᱥᱤ᱾ ᱵᱨᱤᱴᱤᱥ ᱜᱚᱵᱷᱚᱨᱱᱢᱮᱱᱴ ᱡᱮᱛᱮ ᱤᱝᱨᱮᱡᱽ ᱥᱚᱨᱠᱟᱨ ᱱᱚᱰᱮ ᱦᱮᱡ ᱮᱱᱛᱮ ᱡᱮᱛᱮ 350 ᱵᱚᱪᱷᱚᱨ ᱛᱟᱦᱮᱸ ᱞᱮᱱᱟ ᱮᱵᱚᱝ 200 ᱵᱚᱪᱷᱚᱨ ᱥᱟᱥᱚᱱ ᱞᱮᱜᱼᱟ, ᱚᱱᱟ ᱥᱟᱥᱚᱱ ᱠᱟᱞ ᱵᱷᱤᱛᱤᱨ ᱨᱮ ᱱᱚᱰᱮ ᱯᱨᱚᱠᱨᱤᱛ ᱨᱮᱠᱚ ᱢᱩᱲᱚᱵᱟᱥᱤ ᱫᱚᱠᱚ ᱚᱠᱚᱭ ᱠᱟᱱᱟ, ᱩᱱᱤ ᱵᱮᱥ ᱴᱷᱤᱠ ᱱᱚᱰᱮ ᱚᱱᱟ ᱡᱚᱛᱚᱣᱟᱜ ᱡᱤᱱᱤᱥ ᱦᱚᱸᱭ ᱛᱚᱨᱡᱚᱢᱟ ᱞᱮ, ᱚᱠᱚᱭ ᱫᱚᱠᱚ ᱢᱩᱲᱚᱵᱟᱥᱤ ᱠᱟᱱᱟ, ᱚᱠᱚᱭ ᱫᱚᱠᱚ ᱵᱤᱫᱮᱥᱤ ᱠᱟᱱᱟ᱾ ᱟᱡ ᱦᱚᱸᱭ ᱵᱤᱫᱮᱥᱤ ᱠᱟᱱᱟ, ᱛᱮᱬᱩ ᱠᱚᱨᱮ ᱜᱮ ᱱᱩᱠᱩ ᱩᱱᱠᱩ ᱟᱨᱡᱚ ᱦᱚᱸᱠᱚ ᱵᱤᱫᱮᱥᱤ ᱠᱟᱱᱟ ᱢᱮᱱᱛᱮ ᱚᱸᱰᱮ ᱩᱱᱤ ᱞᱟᱹᱭ ᱦᱚᱪᱚ ᱠᱟᱜᱼᱟ᱾ ᱟᱨ ᱟᱵᱚ ᱤᱛᱤᱦᱟᱥ ᱦᱚᱸ ᱚᱱᱟ ᱡᱤᱱᱤᱥ ᱦᱚᱸᱭ ᱢᱮᱱᱮᱜᱼᱟ᱾ ᱱᱩᱠᱩ ᱫᱚᱠᱚ, DNA test ᱛᱮᱦᱚᱸ ᱵᱟᱲᱟᱭ ᱠᱟᱱᱟ᱾ ᱦᱳᱭ, DNA ᱛᱮᱦᱚᱸ ᱵᱟᱲᱟᱭ ᱠᱟᱱᱟ, DNA test ᱛᱮᱦᱚᱸ ᱵᱟᱲᱟᱭ ᱠᱟᱱᱟ, ᱱᱩᱠᱩ ᱫᱚᱠᱚ ᱵᱤᱫᱮᱥᱤ ᱠᱟᱱᱟ᱾ ᱱᱚᱰᱮᱱ ᱠᱚ ᱢᱩᱞᱚᱵᱟᱥᱤ ᱫᱚ ᱦᱩᱭᱩᱜ ᱠᱟᱱᱟ ᱠᱚ ᱟᱹᱫᱤᱵᱟᱹᱥᱤ᱾ ᱚᱱᱟ ᱞᱮᱠᱟ ᱛᱮᱜᱮ ᱩᱱᱠᱩ ᱫᱚ ᱤᱝᱨᱮᱡᱽ ᱥᱚᱨᱠᱟᱨ ᱫᱚ ᱚᱱᱟᱛᱮ ᱱᱚᱰᱮᱱᱟᱜ ᱫᱤᱥᱚᱢ ᱫᱚ ᱵᱷᱟᱨᱚᱛ ᱵᱚᱫᱚᱞ ᱛᱮ ᱤᱱᱰᱤᱭᱟ ᱢᱮᱱᱛᱮ ᱧᱩᱛᱩᱢ ᱠᱮᱜᱼᱟᱭ᱾ ᱢᱟᱱᱮ ᱤᱱᱰᱤᱭᱟ ᱚᱨᱛᱷᱚ ᱦᱩᱭᱩᱜ ᱠᱟᱱᱟ ଆଦିବାସୀମାନଙ୍କର ଦେଶ। ବା ମୂଳବାସୀ। ମୂଳବାସୀମାନଙ୍କର। Indigenous people. Indigenous people ᱱᱚᱣᱟ ᱫᱚ, ᱢᱟᱱᱮ ᱤᱭᱟᱹ, ᱦᱳᱭ, ᱟᱹᱫᱤᱵᱟᱹᱥᱤ ᱠᱟᱱᱟ ᱠᱚ ᱱᱩᱠᱩ ᱫᱚ᱾ ᱛᱟᱨᱯᱚᱨᱮ ᱚᱸᱰᱮ ᱠᱷᱚᱱ ᱦᱮᱸ᱾ ᱦᱳᱭ, ᱡᱩᱫᱤ ᱟᱹᱫᱤᱵᱟᱹᱥᱤ ᱠᱟᱱ ᱜᱮᱭᱟ ᱠᱚ, ᱱᱩᱠᱩ ᱠᱚ ᱟᱹᱫᱤᱵᱟᱹᱥᱤ ᱠᱟᱱ ᱜᱮᱭᱟ᱾ ᱟᱫᱚ ᱱᱚᱣᱟ ᱡᱮ ᱯᱷᱤᱯᱛᱷ ᱥᱤᱰᱩᱞ ᱚᱠᱟ ᱦᱟᱸᱜ ᱵᱚᱱ ᱞᱟᱹᱭᱮᱜᱼᱟ, ᱯᱚᱧᱪᱚᱢ ᱚᱱᱩᱥᱩᱪᱤᱛ ᱠᱷᱮᱛᱨᱚ ᱵᱚᱱ ᱞᱟᱹᱭᱮᱜᱼᱟ᱾ ᱟᱫᱚ ᱱᱚᱰᱮ ᱢᱟ ᱞᱟᱹᱭ ᱞᱮᱠᱷᱟᱱ ᱢᱟ ᱥᱤᱠᱥ ᱥᱤᱰᱩᱞ ᱦᱚᱸ ᱦᱮᱱᱟᱜᱼᱟ, ᱡᱮᱱᱟᱨᱮᱞ ᱮᱨᱤᱭᱟ ᱦᱚᱸ ᱦᱮᱱᱟᱜ ᱜᱮᱭᱟ᱾ ᱟᱨ ᱯᱷᱤᱯᱛᱷ ᱥᱤᱰᱩᱞ ᱨᱮᱫᱚ ᱚᱠᱟ ᱵᱚᱱ ᱢᱮᱛᱟᱜ ᱠᱟᱱᱟ? ᱦᱳᱭ, ᱦᱳᱭ, ᱚᱠᱟ ᱵᱚᱱ ᱢᱮᱛᱟᱜ ᱠᱟᱱᱟ? ᱯᱷᱤᱯᱛᱷ ᱥᱤᱰᱩᱞ ᱨᱮ ᱚᱠᱟ ᱚᱧᱪᱚᱞ ᱨᱮ ᱠᱤ ᱥᱚᱛᱚᱠᱚᱲᱟ 50 ᱠᱷᱚᱱ ᱚᱫᱷᱤᱠᱟ ᱢᱮᱱᱟᱜ ᱠᱚᱣᱟ ᱟᱹᱫᱤᱵᱟᱹᱥᱤ, ᱚᱱᱮ ᱚᱱᱟᱜᱮ ᱦᱟᱸᱜ ᱯᱷᱤᱯᱛᱷ ᱥᱤᱰᱩᱞ ᱮᱨᱤᱭᱟ ᱫᱚᱵᱚᱱ ᱢᱮᱛᱟᱜ ᱠᱟᱱᱟ᱾ ᱚᱨᱛᱷᱟᱛ ᱯᱷᱤᱯᱛᱷ ᱥᱤᱰᱩᱞ ᱮᱨᱤᱭᱟ ᱨᱮ ᱚᱨᱛᱷᱚ ᱦᱩᱭᱩᱜ ᱠᱟᱱᱟ ᱯᱚᱧᱪᱚᱢ ᱚᱱᱩᱥᱩᱪᱤᱛ ᱚᱧᱪᱚᱞ ᱢᱮᱛᱟᱜᱼᱟ ᱩᱲᱤᱭᱟ ᱛᱮᱫᱚ᱾ ᱛᱟᱨᱯᱚᱨᱮ ᱟᱵᱚᱣᱟᱜ ᱥᱟᱱᱛᱟᱲ ᱛᱮ ᱢᱮᱛᱟᱜ ᱠᱟᱱᱟ ᱢᱚᱬᱮ ᱯᱟᱸᱪ ᱠᱚᱣᱟᱜ, ᱢᱚᱬᱮ ᱢᱟᱯᱟᱧᱡᱤ ᱠᱚᱣᱟᱜ ᱚᱧᱪᱚᱞ, ᱢᱚᱬᱮ ᱯᱟᱸᱪ ᱠᱚᱣᱟᱜ ᱫᱤᱥᱚᱢ᱾ ᱛᱮᱬᱩ ᱚᱸᱰᱮ ᱫᱚ ᱩᱱᱠᱩᱣᱟᱜ ᱟᱠᱚᱣᱟᱜ ᱫᱷᱟᱨᱟ ᱚᱱᱩᱡᱟᱭᱤ ᱠᱤ ᱟᱠᱚᱣᱟᱜ ᱯᱚᱨᱚᱢᱯᱚᱨᱟ ᱚᱱᱩᱡᱟᱭᱤ ᱠᱤ ᱚᱸᱰᱮ ᱫᱚ ᱟᱠᱚᱣᱟᱜ ᱥᱟᱥᱚᱱ ᱵᱮᱵᱚᱥᱛᱷᱟ ᱫᱚ ᱚᱸᱰᱮ ᱥᱟᱥᱚᱱ ᱟᱠᱚᱣᱟᱜ ᱵᱮᱵᱚᱥᱛᱷᱟ ᱚᱱᱩᱡᱟᱭᱤ ᱠᱤ ᱚᱸᱰᱮ ᱫᱚ ᱥᱟᱥᱚᱱ ᱪᱟᱞᱟᱜ ᱠᱟᱱᱟ᱾ ᱚᱱᱟ ᱜᱮ ᱦᱩᱭᱩᱜ ᱠᱟᱱᱟ᱾ ᱟᱫᱚ ᱱᱚᱣᱟ ᱥᱚᱝᱵᱤᱫᱷᱟᱱ ᱨᱮ ᱦᱮᱱᱟᱜ ᱠᱤ ᱱᱚᱣᱟ? ᱥᱚᱝᱵᱤᱫᱷᱟᱱ ᱨᱮ ᱚᱱᱟ ᱢᱮᱱᱟᱜᱼᱟ, 244(1) ᱨᱮ ᱱᱚᱣᱟ ᱫᱚ ᱱᱩᱠᱩᱣᱟᱜ ᱫᱷᱟᱨᱟ ᱚᱸᱰᱮ ᱚᱞ ᱟᱠᱟᱱᱟ ᱡᱮ ᱱᱚᱰᱮ ᱫᱚ ᱢᱟᱯᱟᱧᱡᱤ ᱠᱚ, ᱟᱵᱚ ᱥᱟᱱᱛᱟᱲ ᱛᱮᱫᱚ ᱢᱟᱹᱡᱷᱤ, ᱟᱨ ᱱᱩᱠᱩ ᱢᱩᱱᱰᱟ ᱛᱮᱫᱚ ᱢᱩᱱᱰᱟ ᱢᱟᱱᱠᱤ, ᱱᱩᱠᱩ ᱠᱷᱟᱲᱭᱟ ᱰᱩᱠᱞᱚ, ᱱᱚᱝᱠᱟᱱᱟᱜ ᱡᱤᱱᱤᱥ ᱡᱮᱛᱮ ᱯᱨᱚᱠᱟᱨ ᱱᱚᱰᱮ 700 ᱯᱨᱚᱠᱟᱨ ᱟᱹᱫᱤᱵᱟᱹᱥᱤ ᱢᱮᱱᱟᱜ ᱠᱚᱣᱟ, ᱩᱱᱠᱩᱣᱟᱜ ᱜᱮ ᱡᱚᱛᱚ ᱟᱹᱫᱤᱵᱟᱹᱥᱤᱭᱟᱜ ᱠᱚᱜᱮ ᱟᱠᱚ ᱢᱩᱠᱷᱭᱚ ᱢᱤᱫᱴᱟᱝ ᱟᱹᱛᱩ ᱨᱮ ᱢᱮᱱᱟᱭᱟ᱾ ᱮᱵᱚᱝ ᱩᱱᱤᱜᱮ ᱟᱠᱚ ᱚᱧᱪᱚᱞ ᱨᱮᱫᱚ ᱩᱱᱤᱜᱮ ᱢᱟᱹᱞᱤᱠ᱾ ᱛᱮᱬᱩ ᱩᱱᱠᱩᱣᱟᱜ ᱫᱚ ᱟᱠᱚ ᱚᱧᱪᱚᱞ ᱨᱮ ᱡᱚᱛᱚ ᱡᱚᱞ ᱡᱚᱝᱜᱚᱞ ᱡᱚᱢᱤᱱ ᱡᱚᱛᱚ ᱛᱟᱦᱮᱱᱟ, ᱚᱱᱟ ᱫᱚ ᱡᱚᱛᱚ ᱩᱱᱠᱩᱣᱟᱜ ᱠᱟᱱᱟ᱾ ᱡᱮᱦᱮᱛᱩ ᱱᱚᱰᱮ ᱫᱚ ᱵᱷᱟᱨᱚᱛ ᱫᱚ ᱟᱹᱫᱤᱵᱟᱹᱥᱤ ᱠᱚᱣᱟᱜ ᱠᱟᱱᱟ᱾ ᱟᱹᱫᱤᱵᱟᱹᱥᱤ ᱠᱚᱣᱟᱜ ᱯᱟᱹᱦᱤᱞ ᱠᱷᱚᱱ ᱱᱚᱣᱟ ᱫᱚ ᱟᱹᱫᱤᱵᱟᱹᱥᱤ, ᱱᱩᱠᱩ ᱫᱚ ᱢᱩᱞᱚᱵᱟᱥᱤ ᱠᱟᱱ, ᱱᱚᱰᱮᱱ ᱠᱚᱣᱟᱜ ᱡᱚᱛᱚ ᱡᱚᱞ ᱡᱚᱝᱜᱚᱞ ᱡᱚᱢᱤᱱ ᱡᱚᱛᱚ ᱱᱚᱰᱮ ᱠᱟᱱᱟ᱾ ᱚᱱᱟ ᱞᱟᱜᱟᱫ ᱛᱮ ᱥᱤᱫᱩ ᱠᱟᱹᱱᱦᱩ, ᱵᱤᱨᱥᱟ ᱢᱩᱱᱰᱟ ᱠᱤᱝᱵᱟ ᱛᱤᱞᱠᱟᱹ ᱵᱟᱵᱟ, ᱩᱱᱠᱩ ᱡᱚᱛᱚ ᱚᱱᱟ ᱞᱟᱜᱟᱫ ᱛᱮᱠᱚ ᱞᱟᱹᱲᱦᱟᱹᱭ ᱞᱮᱫ ᱛᱟᱦᱮᱸᱫ, ᱵᱨᱤᱴᱤᱥ ᱥᱟᱞᱟᱜ ᱠᱚ ᱞᱟᱹᱲᱦᱟᱹᱭ ᱛᱟᱦᱮᱸᱫ᱾ ᱮᱵᱚᱝ ᱥᱮᱥ ᱨᱮ ᱵᱨᱤᱴᱤᱥ ᱮ ᱵᱟᱰᱟᱭ ᱧᱟᱢ ᱠᱮᱫᱟ ᱯᱨᱚᱠᱨᱤᱛ ᱨᱮ ᱱᱚᱣᱟ ᱫᱚ ᱟᱹᱫᱤᱵᱟᱹᱥᱤ ᱠᱚᱣᱟᱜ ᱠᱟᱱ ᱜᱮᱭᱟ᱾ ᱛᱮᱬᱩ ᱠᱚᱨᱮ ᱜᱮ ᱚᱱᱟ ᱠᱷᱟᱹᱛᱤᱨ ᱛᱮᱜᱮ ᱟᱵᱚ ᱫᱚ ᱥᱚᱝᱵᱤᱫᱷᱟᱱ ᱨᱮᱭᱟᱜ ᱦᱟᱱᱮ ENT ᱮᱵᱚᱝ CNT, SPT ᱚᱱᱟ ᱠᱟᱹᱱᱩᱱ ᱦᱚᱸᱭ ᱞᱟᱹᱜᱩ ᱟᱠᱟᱫ, ᱚᱱᱟ ᱞᱟᱹᱜᱩ ᱟᱠᱟᱫ᱾ ᱛᱟᱵᱚᱛᱮ ᱥᱚᱝᱵᱤᱫᱷᱟᱱ ᱨᱮ ᱟᱵᱚ ᱫᱷᱟᱨᱟ ᱨᱮ ᱢᱮᱱᱟᱜᱼᱟ, ᱡᱮ ᱥᱚᱝᱵᱤᱫᱷᱟᱱ ᱨᱮ ᱟᱵᱚ ᱢᱮᱱᱟᱜᱼᱟ, ᱵᱚᱞᱮ ᱱᱩᱠᱩᱣᱟᱜ ᱦᱟᱥᱟ ᱡᱚᱢᱤ 13(3) ᱠᱚ ᱨᱮᱜᱮ ᱟᱵᱚᱣᱟᱜ ᱵᱮᱵᱚᱥᱛᱷᱟ ᱦᱮᱱᱟᱜᱼᱟ, ᱨᱩᱰᱤ ᱯᱨᱚᱛᱷᱟ ᱢᱮᱱᱟᱜᱼᱟ᱾ ᱯᱟᱨᱚᱢᱯᱚᱨᱤᱠ ᱮᱵᱚᱝ ᱱᱩᱠᱩᱣᱟᱜ ᱡᱚᱢᱤ ᱡᱚᱢᱟ ᱫᱚ ᱚᱠᱚᱭ ᱦᱚᱸ, ᱱᱩᱠᱩᱣᱟᱜ ᱡᱚᱢᱤ ᱡᱚᱢᱟ ᱫᱚ ᱡᱚᱛᱚᱣᱟᱜ ᱡᱤᱱᱤᱥ ᱦᱚᱸ ᱠᱤᱨᱤᱧ ᱟᱹᱠᱷᱨᱤᱧ ᱫᱚ ᱴᱳᱴᱟᱞᱤ ᱵᱚᱱᱫ ᱜᱮᱭᱟ, ᱢᱟᱱᱮ ᱚᱱᱟ ᱡᱤᱱᱤᱥ ᱦᱚᱸ ᱥᱚᱝᱵᱤᱫᱷᱟᱱ ᱨᱮ ᱢᱮᱱᱟᱜᱼᱟ᱾ ᱡᱮᱦᱮᱛᱩ ᱚᱱᱱᱚ ᱱᱩᱠᱩ ᱟᱹᱰᱤ ᱟᱨᱡᱚ ᱠᱚ ᱡᱩᱫᱤ ᱠᱚ ᱦᱮᱡ ᱠᱟᱱᱟ, ᱱᱩᱠᱩ ᱠᱚ ᱮᱲᱮ ᱠᱚ ᱠᱷᱟᱹᱛᱤᱨ ᱚᱱᱟ ᱫᱚ ᱵᱮᱵᱚᱥᱛᱷᱟ ᱫᱚ ᱢᱮᱱᱟᱜ ᱟᱠᱟᱫᱟ᱾ ᱠᱤᱱᱛᱩ ᱱᱤᱛᱚᱜ ᱡᱮ ᱱᱚᱣᱟ ᱫᱚ, ᱱᱚᱣᱟ ᱯᱷᱤᱯᱛᱷ ᱥᱤᱰᱩᱞ ᱮᱨᱤᱭᱟ ᱨᱮᱫᱚ ᱱᱚᱝᱠᱟ ᱡᱚ ᱢᱟᱱᱮ ᱠᱚ ᱛᱟᱦᱮᱱᱟ ᱚᱠᱚᱭ᱾ ᱟᱪᱪᱷᱟ, ᱱᱤᱛᱚᱜ ᱢᱟ ᱯᱷᱤᱯᱛᱷ ᱥᱤᱰᱩᱞ ᱮᱨᱤᱭᱟ ᱨᱮᱢᱟ ᱟᱹᱵᱤᱱ ᱡᱟᱦᱟᱸ ᱞᱮᱠᱟ ᱵᱤᱱ ᱞᱟᱹᱭ ᱠᱮᱜᱼᱟ, ᱚᱱᱠᱟ ᱢᱟ ᱥᱟᱥᱚᱱ ᱢᱟ ᱵᱟᱭ ᱦᱩᱭᱩᱜ ᱠᱟᱱᱟ ᱱᱤᱛᱚᱜ ᱢᱟ᱾ ᱢᱟᱹᱡᱷᱤ ᱠᱚᱣᱟᱜ ᱢᱟ ᱥᱟᱥᱚᱱ ᱵᱟᱭ ᱦᱩᱭᱩᱜ ᱠᱟᱱᱟ᱾ ᱵᱟᱭ ᱦᱩᱭᱩᱜ ᱠᱟᱱᱟ, ᱚᱱᱟ ᱫᱚ ᱟᱫᱚ ᱢᱟᱹᱡᱷᱤ ᱠᱚᱫᱚ ᱠᱚ ᱚᱠᱟᱭᱮᱱᱟ ᱱᱤᱛᱚᱜ? ᱱᱩᱠᱩ ᱛᱟᱦᱮᱸ ᱛᱩᱞᱩᱡ ᱪᱮᱫᱟᱜ ᱢᱟᱹᱡᱷᱤ ᱠᱚᱫᱚ ᱠᱚ ᱢᱮᱱᱟᱜ ᱠᱚᱜᱮᱭᱟ, ᱩᱱᱠᱩ ᱫᱚ ᱟᱠᱚ ᱤᱭᱟᱹ ᱨᱮᱠᱚ ᱥᱟᱥᱚᱱᱮᱫ ᱜᱮᱭᱟ, ᱟᱠᱚ ᱟᱹᱛᱩ ᱫᱚ ᱟᱠᱚ ᱛᱮᱜᱮ ᱪᱟᱞᱟᱜ ᱠᱟᱱ ᱜᱮᱭᱟ, ᱟᱠᱚᱣᱟᱜ ᱵᱮᱵᱚᱥᱛᱷᱟ ᱦᱳᱭ, ᱟᱫᱚ ᱵᱟᱝᱟ, ᱪᱟᱞᱟᱣ ᱢᱟ ᱪᱟᱞᱟᱜ ᱠᱟᱱ ᱜᱮᱭᱟ ᱱᱚᱰᱮ᱾ ᱟᱨ ᱚᱠᱚᱭ ᱠᱚ ᱡᱩᱫᱤ ᱵᱚᱱ ᱞᱟᱹᱭ ᱫᱟᱲᱮᱭᱟᱜ ᱠᱷᱟᱱ, ᱢᱟᱹᱡᱷᱤ ᱛᱟᱦᱮᱱ ᱛᱩᱞᱩᱡ ᱱᱤᱛᱚᱜ ᱪᱮᱫᱟᱜ ᱩᱱᱠᱩ ᱠᱚ ᱚᱠᱟᱢᱤ ᱞᱮᱠᱟ ᱟᱠᱟᱱᱟ? ᱡᱟᱦᱟᱱᱟᱜ ᱡᱟᱦᱟᱸ ᱨᱮ ᱟᱵᱚ ᱛᱷᱟᱱᱟ ᱵᱚᱱ ᱫᱟᱹᱲᱮᱜᱼᱟ, ᱠᱳᱨᱴ ᱠᱩᱪᱨᱤ ᱵᱚᱱ ᱥᱮᱱᱚᱜ ᱠᱟᱱᱟ, ᱮᱠᱷᱮᱱ ᱢᱟᱹᱡᱷᱤ ᱠᱚᱣᱟᱜ ᱱᱚᱰᱮ ᱠᱟᱹᱴᱤᱡ ᱠᱚᱢ ᱫᱷᱟᱨᱟ ᱞᱮᱠᱟ ᱵᱩᱡᱷᱟᱹᱜ ᱠᱟᱱᱟ ᱯᱟᱣᱟᱨ᱾ ᱱᱚᱰᱮ ᱫᱚ ᱯᱨᱚᱠᱨᱤᱛᱚ ᱨᱮ ᱩᱱᱠᱩ ᱫᱚ ᱢᱟᱯᱟᱧᱡᱤ ᱠᱚᱣᱟᱜ ᱫᱚ ᱯᱨᱚᱠᱨᱤᱛᱚ ᱨᱮ ᱯᱟᱣᱟᱨ ᱫᱚ ᱢᱮᱱᱟᱜ ᱜᱮᱭᱟ᱾ ᱥᱚᱝᱵᱤᱫᱷᱟᱱ ᱨᱮ 244(1) ᱨᱮ ᱵᱟ 13(3) ᱠᱚᱨᱮ ᱱᱩᱠᱩᱣᱟᱜ ᱯᱟᱣᱟᱨ ᱫᱚ ᱮᱢ ᱟᱠᱟᱫ ᱠᱚᱜᱮᱭᱟ, ᱠᱤᱱᱛᱩ ᱯᱨᱚᱠᱨᱤᱛᱚ ᱨᱮ ᱱᱩᱠᱩ ᱵᱟᱠᱚ ᱵᱟᱲᱟᱭᱟ ᱡᱮ ᱟᱞᱮᱭᱟᱜ ᱱᱩᱱᱟᱹᱝ ᱯᱟᱣᱟᱨ ᱢᱮᱱᱟᱜᱼᱟ ᱢᱮᱱᱛᱮ᱾ ᱱᱩᱠᱩ ᱫᱚ ᱠᱮᱵᱚᱞ ᱠᱚ ᱵᱟᱲᱟᱭᱟ ᱡᱮ ᱟᱞᱮ ᱫᱚ ᱟᱹᱛᱩ ᱨᱮ ᱠᱮᱵᱚᱞ ᱵᱤᱦᱟ ᱵᱟᱯᱞᱟ ᱵᱷᱟᱸᱰᱟᱱ ᱛᱮᱞᱟᱱ ᱪᱷᱩᱛ ᱪᱷᱟᱹᱴᱭᱟᱹᱨ ᱤᱱᱟᱹ ᱵᱚᱸᱜᱟ ᱵᱩᱨᱩ ᱠᱚᱨᱮ ᱤᱱᱟᱹ ᱨᱮᱜᱮ ᱥᱤᱢᱤᱛᱚ ᱟᱞᱮᱭᱟᱜ ᱠᱷᱮᱢᱚᱛᱟ ᱫᱚ ᱢᱮᱱᱟᱜᱼᱟ ᱢᱮᱱᱛᱮ ᱤᱱᱟᱹ ᱜᱮᱠᱚ ᱵᱟᱲᱟᱭᱟ᱾ ᱯᱨᱚᱠᱨᱤᱛᱚ ᱨᱮ ᱡᱮ ᱱᱩᱠᱩᱣᱟᱜ ᱠᱷᱮᱢᱚᱛᱟ ᱫᱚ ᱟᱹᱰᱤ ᱵᱤᱥᱛᱟᱨᱤᱛᱚᱣᱟ᱾ ᱥᱚᱝᱵᱤᱫᱷᱟᱱ ᱨᱮ ᱱᱩᱠᱩᱣᱟᱜ ᱠᱷᱮᱢᱚᱛᱟ ᱢᱮᱱᱟᱜᱼᱟ ᱢᱮᱱᱛᱮ ᱱᱚᱣᱟ ᱡᱤᱱᱤᱥ ᱫᱚ ᱱᱩᱠᱩ ᱫᱚ ᱵᱷᱟᱹᱜᱤ ᱴᱷᱤᱠ ᱫᱚ ᱵᱟᱠᱚ ᱵᱟᱲᱟᱭᱟ ᱢᱟᱱᱮ᱾ ᱟᱵᱚ ᱥᱚᱨᱠᱟᱨᱤ ᱠᱟᱹᱢᱤ ᱠᱚᱨᱮ ᱡᱟᱦᱟᱱᱟᱜ ᱜᱮ ᱱᱚᱰᱮ ᱢᱟᱹᱡᱷᱤ ᱯᱟᱨᱜᱟᱱᱟ ᱢᱟ ᱛᱚ ᱵᱟᱠᱚ ᱦᱚᱥᱛᱚᱠᱷᱮᱯ ᱫᱟᱲᱮᱭᱟᱜ ᱠᱟᱱᱟ ᱠᱤ ᱩᱱᱠᱩ ᱢᱟ ᱫᱟᱣ ᱵᱟᱠᱚ ᱧᱟᱢᱮᱫ ᱚᱱᱟ ᱠᱚᱨᱮ᱾ ᱱᱩᱠᱩ ᱠᱚ ᱪᱮᱥᱴᱟ ᱞᱮᱠᱷᱟᱱ ᱫᱚ ᱱᱩᱠᱩ ᱦᱚᱸ ᱫᱟᱣ ᱠᱚ ᱧᱟᱢ ᱜᱮᱭᱟ᱾ ᱱᱩᱠᱩ ᱡᱩᱫᱤ ᱠᱚ ᱪᱟᱞᱟᱜ ᱡᱟᱦᱟᱱᱟᱜ ᱡᱤᱱᱤᱥ ᱨᱮ ᱠᱚ ᱡᱚᱛᱚ ᱥᱚᱝᱜᱚᱴᱷᱚᱱ ᱥᱟᱝᱜᱚᱴᱷᱚᱱᱤᱠ ᱵᱷᱟᱵᱽ ᱨᱮ ᱢᱤᱞᱮᱢᱤᱥᱮ ᱠᱟᱛᱮ ᱡᱟᱦᱟᱱᱟᱜ ᱡᱤᱱᱤᱥ ᱠᱚ ᱟᱯᱚᱛᱛᱤ ᱚᱵᱷᱤᱡᱳᱜᱽ ᱞᱮᱠᱷᱟᱱ ᱱᱩᱠᱩᱣᱟᱜ ᱠᱟᱛᱷᱟ ᱠᱚ ᱟᱸᱡᱚᱢ ᱜᱮᱭᱟ ᱱᱤᱥᱪᱚᱭ ᱥᱚᱨᱠᱟᱨ᱾ ᱟᱫᱚ ᱱᱩᱠᱩ ᱫᱚ ᱵᱟᱠᱚ ᱪᱟᱞᱟᱜ ᱠᱷᱟᱱ ᱟᱢ ᱫᱚ ᱡᱟᱹᱯᱤᱫ ᱠᱟᱜ ᱠᱷᱟᱱ ᱫᱚ ᱚᱠᱚᱭ ᱟᱢ ᱫᱚᱭ ᱮᱢᱟᱢᱟ? ᱟᱢ ᱫᱚ ᱪᱮᱫ ᱵᱟᱭ ᱮᱢᱟᱢᱟ ᱚᱱᱟ ᱫᱚ᱾ ᱟᱪᱪᱷᱟ, ᱴᱷᱤᱠ ᱜᱮᱭᱟ᱾ ᱛᱟᱯᱚᱨᱮ ᱟᱨᱦᱚᱸ ᱚᱱᱟ ᱤᱫᱤ ᱠᱟᱛᱮ ᱦᱚᱸᱵᱚᱱ ᱵᱟᱲᱟᱭᱟ ᱡᱮ ᱯᱮᱥᱟ ᱟᱠᱴ ᱱᱚᱰᱮ ᱪᱮᱫᱟᱜ ᱠᱚ ᱞᱟᱹᱜᱩ ᱠᱮᱜᱼᱟ ᱟᱨ ᱛᱤᱥ ᱠᱷᱚᱱ ᱠᱚ ᱞᱟᱹᱜᱩ ᱠᱮᱜᱼᱟ᱾ ᱱᱚᱰᱮ ᱚᱠᱚᱭ ᱠᱚ ᱡᱩᱫᱤ ᱵᱚᱱ ᱞᱟᱹᱭ ᱫᱟᱲᱮᱭᱟᱜ ᱠᱷᱟᱱ, ᱟᱯᱮ ᱜᱚᱢᱠᱮ ᱠᱚ ᱛᱟᱵᱚᱱ ᱡᱟᱦᱟᱸ ᱯᱮ ᱥᱮᱴᱮᱨ ᱟᱠᱟᱱᱟ, ᱛᱚᱵᱮ ᱱᱚᱰᱮ ᱱᱩᱠᱤᱱ ᱜᱚᱢᱠᱮ ᱛᱟᱹᱠᱤᱱ ᱠᱤᱱ ᱞᱟᱹᱭᱟ ᱚᱱᱟ ᱯᱮᱥᱟ ᱟᱠᱴ 1996 ᱪᱮᱫᱟᱜ ᱱᱚᱰᱮ ᱦᱮᱡ ᱮᱱᱟ, ᱢᱟᱱᱮ ᱪᱮᱫᱟᱜ ᱞᱟᱹᱜᱩ ᱠᱮᱜᱼᱟ ᱱᱚᱣᱟ ᱯᱷᱤᱯᱛᱷ ᱥᱤᱰᱩᱞ ᱮᱨᱤᱭᱟ ᱨᱮ, ᱥᱮ ᱯᱷᱤᱯᱛᱷ ᱥᱤᱰᱩᱞ ᱮᱨᱤᱭᱟ ᱚᱠᱟ ᱵᱚᱱ ᱞᱟᱹᱭ ᱫᱚ 244(1) ᱟᱨ ᱯᱮᱥᱟ ᱫᱚ ᱢᱤᱫᱴᱟᱝ ᱡᱤᱱᱤᱥ ᱠᱟᱱᱟ ᱠᱤ? ᱚᱠᱟ ᱯᱮᱥᱟ 1996 ᱵᱚᱱ ᱞᱟᱹᱭᱟ ᱢᱤᱫᱴᱟᱝ ᱠᱟᱱᱟ ᱠᱤ? ᱛᱚ 244(1) ᱟᱨ ᱯᱮᱥᱟ ᱠᱟᱹᱱᱩᱱ ᱡᱟᱦᱟᱸᱭ ᱢᱮᱱᱮᱜᱼᱟ᱾ ᱛᱚ 244(1) ᱨᱮᱱᱟᱜ ᱫᱷᱟᱨᱟ ᱡᱟᱦᱟᱸ ᱢᱮᱱᱟᱜᱼᱟ, 244(1) ᱨᱮ ᱵᱮᱵᱚᱥᱛᱷᱟ ᱡᱟᱦᱟᱸ ᱢᱮᱱᱟᱜᱼᱟ, ᱯᱷᱤᱯᱛᱷ ᱥᱤᱰᱩᱞ ᱮᱨᱤᱭᱟ ᱨᱮᱱᱟᱜ ᱡᱟᱦᱟᱸ ᱯᱷᱤᱯᱛᱷ ᱥᱤᱰᱩᱞ ᱮᱨᱤᱭᱟ ᱨᱮᱱᱟᱜ ᱡᱟᱦᱟᱸ ᱢᱮᱱᱟᱜᱼᱟ ᱵᱟ ᱯᱚᱧᱪᱚᱢ ᱚᱱᱩᱥᱩᱪᱤ ᱠᱷᱮᱛᱨᱚ ᱨᱮ ᱡᱟᱦᱟᱸ ᱢᱮᱱᱟᱜᱼᱟ, ᱛᱚ ᱚᱱᱟ ᱡᱤᱱᱤᱥ ᱜᱮ ᱱᱚᱣᱟ 1996 ᱵᱷᱩᱨᱤᱭᱟ ᱠᱚᱢᱤᱥᱚᱱ ᱵᱟ ᱯᱮᱥᱟ ᱠᱟᱹᱱᱩᱱ ᱨᱮᱦᱚᱸ ᱫᱚᱦᱚ ᱟᱠᱟᱫ᱾ ᱫᱷᱚᱨᱟ ᱡᱮ ᱱᱚᱰᱮ ᱢᱟ ᱯᱷᱤᱯᱛᱷ ᱥᱤᱰᱩᱞ ᱛᱟᱦᱮᱸ ᱞᱮᱱᱟ, ᱯᱮᱥᱟ ᱫᱚ ᱪᱮᱫᱟᱜ ᱱᱚᱰᱮ ᱫᱚ ᱥᱟᱢᱵᱟᱣ ᱠᱮᱜᱼᱟ? ᱡᱮᱦᱮᱛᱩ ᱯᱷᱤᱯᱛᱷ ᱥᱤᱰᱩᱞ ᱮᱨᱤᱭᱟ ᱨᱮ ᱟᱵᱚ ᱚᱠᱟ ᱵᱚᱱ ᱞᱟᱹᱭᱮᱫ ᱛᱟᱦᱮᱱ, ᱟᱵᱚ ᱟᱹᱛᱩ ᱨᱮ ᱟᱵᱚ ᱜᱮᱵᱚᱱ ᱨᱟᱡᱟ, ᱚᱱᱟ ᱢᱟ ᱦᱮᱱᱟᱜ ᱜᱮᱭᱟ ᱢᱟᱲᱟᱝ ᱠᱷᱚᱱ ᱜᱮ᱾ ᱛᱚᱵᱮ ᱟᱵᱚ ᱨᱟᱡᱽ ᱛᱩᱞᱩᱡ ᱯᱮᱥᱟ ᱪᱮᱫᱟᱜ ᱱᱚᱰᱮ ᱥᱟᱢᱵᱟᱣ ᱠᱮᱫᱟ? ᱡᱮᱱᱟᱨᱮᱞ ᱮᱨᱤᱭᱟ ᱨᱮ ᱯᱮᱥᱟ ᱪᱮᱫᱟᱜ ᱵᱟᱠᱚ ᱤᱭᱟᱹ ᱞᱮᱜᱼᱟ, ᱚᱸᱰᱮ ᱵᱟᱠᱚ ᱥᱟᱢᱵᱟᱣ ᱞᱮᱜᱼᱟ? ᱟᱨ ᱱᱚᱰᱮ ᱯᱷᱤᱯᱛᱷ ᱥᱤᱰᱩᱞ ᱮᱨᱤᱭᱟ ᱨᱮ ᱪᱮᱫᱟᱜ ᱠᱚ ᱞᱟᱹᱜᱩ ᱠᱮᱜᱼᱟ ᱱᱚᱰᱮ? ᱚᱱᱟ ᱨᱮᱱᱟᱜ ᱠᱟᱨᱚᱱ ᱪᱮᱫ ᱦᱩᱭ ᱫᱟᱲᱮᱭᱟᱜᱼᱟ? ᱯᱷᱤᱯᱛᱷ ᱥᱤᱰᱩᱞ ᱮᱨᱤᱭᱟ ᱨᱮ ᱞᱟᱹᱜᱩᱭ ᱨᱮᱱᱟᱜ ᱠᱟᱨᱚᱱ ᱫᱚ ᱱᱚᱣᱟ ᱠᱟᱱᱟ, ᱡᱮᱦᱮᱛᱩ ᱯᱷᱤᱯᱛᱷ ᱥᱤᱰᱩᱞ ᱮᱨᱤᱭᱟ ᱨᱮ ᱤᱞᱮᱠᱥᱚᱱ ᱵᱮᱵᱚᱥᱛᱷᱟ ᱵᱟᱹᱪᱩᱜ ᱟᱱᱟ, ᱵᱟᱝ ᱛᱟᱦᱮᱸ ᱠᱟᱱᱟ᱾ ᱦᱳᱭ, ᱱᱚᱣᱟ ᱥᱤᱞᱮᱠᱥᱚᱱ ᱵᱮᱵᱚᱥᱛᱷᱟ ᱠᱟᱱᱟ᱾ ᱚᱸᱰᱮ ᱫᱚ ᱥᱤᱞᱮᱠᱥᱚᱱ ᱵᱮᱵᱚᱥᱛᱷᱟ ᱢᱮᱱᱟᱜᱼᱟ᱾ ᱡᱮᱦᱮᱛᱩ ᱵᱷᱟᱨᱚᱛ ᱥᱚᱨᱠᱟᱨ ᱠᱤ ᱨᱟᱡᱽᱡᱚ ᱥᱚᱨᱠᱟᱨ ᱱᱩᱠᱤᱱ ᱠᱤᱱ ᱧᱮᱞ ᱠᱮᱜᱼᱟ ᱱᱤᱡ ᱯᱷᱤᱯᱛᱷ ᱥᱤᱰᱩᱞ ᱮᱨᱤᱭᱟ ᱨᱮ ᱨᱟᱡᱽᱱᱤᱛᱤ ᱡᱩᱫᱤ ᱵᱟᱝ ᱜᱟᱱᱚᱜᱚᱜᱼᱟ ᱵᱟ ᱨᱟᱡᱽᱱᱤᱛᱤ ᱚᱱᱟ ᱮᱨᱤᱭᱟ ᱨᱮ ᱵᱟᱭ ᱦᱩᱭ ᱫᱟᱲᱮᱭᱟᱜᱼᱟ, ᱛᱟᱦᱚᱞᱮ ᱵᱷᱟᱨᱚᱛ ᱥᱚᱨᱠᱟᱨ ᱟᱨ ᱨᱟᱡᱽᱡᱚ ᱥᱚᱨᱠᱟᱨᱟᱜ ᱥᱟᱥᱚᱱ ᱵᱮᱵᱚᱥᱛᱷᱟ ᱦᱚᱸ ᱚᱸᱰᱮ ᱵᱟᱭ ᱦᱩᱭ ᱫᱟᱲᱮᱭᱟᱜᱼᱟ᱾ ᱢᱟᱱᱮ ᱱᱚᱰᱮ ᱩᱱᱠᱤᱱ ᱨᱟᱡᱚᱥᱣᱚ ᱡᱮᱦᱮᱛᱩ ᱵᱟᱹᱠᱤᱱ ᱧᱟᱢᱮᱫ ᱱᱚᱰᱮ ᱠᱷᱚᱱ᱾ ᱵᱟᱹᱠᱤᱱ ᱧᱟᱢ ᱨᱮᱱᱟᱜ, ᱵᱟᱹᱠᱤᱱ ᱧᱟᱢᱮᱫ ᱛᱟᱦᱮᱸ ᱫᱚ ᱵᱟᱝ ᱧᱟᱢ ᱨᱮᱱᱟᱜ ᱦᱚᱸ ᱯᱨᱚᱵᱷᱤᱡᱚᱱ ᱢᱮᱱᱟᱜ ᱛᱟᱦᱮᱸᱫ᱾ ᱛᱚᱵᱮ ᱱᱚᱰᱮ ᱡᱮᱦᱮᱛᱩ ᱱᱩᱠᱤᱱ ᱵᱟᱹᱠᱤᱱ ᱵᱚᱞᱚ ᱫᱟᱲᱮᱭᱟᱜ ᱠᱟᱱᱟ ᱯᱷᱤᱯᱛᱷ ᱥᱤᱰᱩᱞ ᱮᱨᱤᱭᱟ ᱨᱮ, ᱟᱵᱤᱱᱟᱜ ᱞᱟᱹᱭ ᱫᱚ ᱱᱩᱠᱤᱱ ᱵᱟᱹᱠᱤᱱ ᱵᱚᱞᱚ ᱫᱟᱲᱮᱭᱟᱜ ᱠᱟᱱᱟ, ᱚᱱᱟ ᱠᱷᱟᱹᱛᱤᱨ ᱛᱮ ᱵᱷᱚᱨᱤᱭᱟ, ᱢᱟᱱᱮ ᱚᱠᱚᱭ ᱦᱟᱸᱜ ᱵᱷᱚᱨᱤᱭᱟ ᱠᱚᱢᱤᱴᱤ, ᱩᱱᱤ ᱫᱚᱠᱤᱱ, ᱩᱱᱤ ᱚᱥᱛᱨᱚ ᱵᱮᱱᱟᱣ ᱠᱟᱛᱮ ᱱᱚᱰᱮ ᱠᱤᱱ ᱵᱚᱞᱚᱭᱮᱱᱟ ᱛᱚ᱾ ᱟᱫᱚ ᱩᱱᱤ ᱚᱥᱛᱨᱚ ᱢᱤᱫᱴᱮᱱ ᱡᱩᱫᱤ ᱚᱸᱰᱮ ᱡᱩᱫᱤ ᱯᱷᱤᱯᱛᱷ ᱥᱤᱰᱩᱞ ᱮᱨᱤᱭᱟ ᱨᱮ ᱱᱚᱰᱮ ᱡᱮ ᱥᱚᱨᱠᱟᱨᱮ ᱢᱮᱱᱮᱜᱼᱟ ᱟᱹᱱᱤᱡ ᱵᱟ ᱥᱚᱝᱵᱤᱫᱷᱟᱱᱮ ᱢᱮᱱᱮᱜᱼᱟ ᱟᱹᱱᱤᱡ ᱡᱮ ᱚᱸᱰᱮ ᱤᱞᱮᱠᱥᱚᱱ ᱵᱟᱭ ᱦᱩᱭ ᱫᱟᱲᱮᱭᱟᱜᱼᱟ ᱟᱹᱱᱤᱡ, ᱚᱸᱰᱮ ᱥᱚᱨᱠᱟᱨ ᱥᱟᱥᱚᱱ ᱵᱮᱵᱚᱥᱛᱷᱟ ᱵᱟᱭ ᱞᱟᱹᱜᱩ ᱫᱟᱲᱮᱭᱟᱜᱼᱟ, ᱚᱸᱰᱮ ᱟᱹᱫᱤᱵᱟᱹᱥᱤ ᱠᱚᱣᱟᱜ ᱦᱟᱥᱟ ᱵᱟᱭ ᱤᱫᱤ ᱫᱟᱲᱮᱭᱟᱜᱼᱟ ᱟᱹᱱᱤᱡ, ᱛᱚ ᱚᱱᱟ ᱨᱮᱱᱟᱜ ᱵᱮᱵᱚᱥᱛᱷᱟ ᱛᱚ ᱥᱚᱨᱠᱟᱨ ᱥᱟᱥᱚᱱᱟ ᱢᱟᱱᱮ ᱫᱚ ᱚᱱᱟ ᱢᱤᱫᱴᱮᱱ ᱵᱮᱵᱚᱥᱛᱷᱟᱭ ᱵᱮᱱᱟᱣᱟ ᱥᱮ ᱵᱟᱝ? ᱟᱫᱚ ᱱᱚᱰᱮ ᱧᱮᱞᱚᱜ ᱠᱟᱱᱟ, ᱟᱫᱚ ᱡᱟᱦᱟᱸ ᱛᱤᱱᱟᱹᱜ ᱯᱮᱥᱟ ᱟᱠᱴ 1996 ᱦᱟᱸᱜ ᱚᱠᱟ ᱵᱚᱱ ᱞᱟᱹᱭᱮᱜᱼᱟ ᱦᱟᱸᱜ, ᱟᱫᱚ ᱚᱱᱟ ᱨᱮᱦᱚᱸ ᱞᱟᱹᱭᱮᱫ ᱜᱮᱭᱟ ᱟᱵᱚ ᱟᱹᱛᱩ ᱨᱮ ᱟᱵᱚ ᱵᱚᱱ ᱨᱟᱡᱟ, ᱟᱨ ᱯᱷᱤᱯᱛᱷ ᱥᱤᱰᱩᱞ ᱮᱨᱤᱭᱟ ᱨᱮ ᱚᱠᱟ 244(1) ᱨᱮ, ᱚᱱᱟ ᱨᱮᱦᱚᱸ ᱞᱟᱹᱭᱮᱜᱼᱟ ᱟᱵᱚ ᱟᱹᱛᱩ ᱨᱮ ᱟᱵᱚ ᱵᱚᱱ ᱨᱟᱡᱟ᱾ ᱛᱚ ᱚᱠᱟᱛᱮ ᱠᱷᱟᱱ ᱵᱚᱱ ᱨᱟᱡᱽ ᱞᱮᱠᱷᱟᱱ ᱫᱚ ᱟᱵᱚ ᱱᱟᱯᱟᱭᱚᱜᱼᱟ? ᱟᱫᱚ ᱟᱵᱚᱣᱟᱜ ᱟᱹᱛᱩ ᱨᱮ ᱟᱵᱚ ᱜᱮ ᱨᱟᱡᱽ, ᱡᱮᱛᱮ ᱵᱮᱲᱮ ᱢᱟᱹᱡᱷᱤ ᱢᱟᱯᱟᱡᱷᱤ ᱟᱠᱚ ᱟᱹᱛᱩ ᱨᱮ ᱟᱠᱚ ᱵᱟᱠᱚ ᱨᱟᱡᱽ ᱫᱟᱲᱮᱭᱟᱜ ᱠᱟᱱᱟ ᱱᱤ᱾ ᱛᱚᱵᱮ ᱢᱟᱹᱡᱷᱤ ᱢᱟᱯᱟᱡᱷᱤ ᱦᱚᱸ ᱡᱩᱫᱤ ᱵᱟᱠᱚ ᱨᱟᱡᱽ, ᱵᱟᱠᱚ ᱨᱟᱡᱽ ᱫᱟᱲᱮᱭᱟᱜ ᱠᱟᱱᱟ ᱱᱤ, ᱛᱟᱦᱚᱞᱮ ᱫᱚ ᱚᱸᱰᱮ ᱫᱚ ᱥᱟᱥᱚᱱ ᱦᱩᱭᱩᱜᱼᱟ ᱥᱮ ᱵᱟᱭ ᱦᱩᱭᱩᱜᱼᱟ? ᱥᱟᱥᱚᱱ ᱢᱟ ᱦᱩᱭᱩᱜ ᱜᱮᱭᱟ ᱚᱸᱰᱮ ᱢᱟ, ᱡᱟᱦᱟᱸ ᱞᱮᱠᱟ ᱛᱟᱦᱚᱞᱮ? ᱛᱚ ᱚᱱᱟ ᱠᱷᱟᱹᱛᱤᱨ ᱛᱮ ᱚᱸᱰᱮ ᱫᱚ ᱵᱷᱩᱨᱤᱭᱟ ᱠᱚᱢᱤᱥᱚᱱ ᱫᱚ ᱟᱹᱜᱩ ᱟᱠᱟᱫᱼᱟ᱾ ᱦᱚᱸ ᱡᱮ ᱵᱷᱚᱨᱤᱭᱟ ᱠᱚᱢᱤᱥᱚᱱᱮ ᱟᱹᱜᱩ ᱠᱮᱫᱮᱭᱟ᱾ ᱛᱚ ᱢᱤᱫᱴᱟᱝ ᱠᱟᱛᱷᱟ, 1996 ᱢᱟᱲᱟᱝ ᱨᱮ, 1996 ᱢᱟᱲᱟᱝ ᱨᱮ ᱡᱮ ᱱᱚᱰᱮ ᱤᱞᱮᱠᱥᱚᱱ ᱦᱩᱭᱩᱜ ᱠᱟᱱ ᱛᱟᱦᱮᱸᱫ ᱥᱮ ᱵᱟᱝ ᱦᱩᱭᱩᱜ ᱠᱟᱱ ᱛᱟᱦᱮᱸᱫ ᱟᱵᱚ ᱱᱚᱣᱟ 1996 ᱢᱟᱲᱟᱝ ᱨᱮ ᱤᱞᱮᱠᱥᱚᱱ ᱦᱩᱭᱩᱜ ᱠᱟᱱ ᱜᱮ ᱛᱟᱦᱮᱸᱫ᱾ ᱟᱨ ᱱᱚᱣᱟ ᱯᱷᱤᱯᱛᱷ ᱥᱤᱰᱩᱞ ᱮᱨᱤᱭᱟ ᱨᱮ ᱦᱩᱭᱩᱜ ᱠᱟᱱ ᱜᱮ ᱛᱟᱦᱮᱸᱫ᱾ ᱦᱩᱭᱩᱜ ᱠᱟᱱ ᱜᱮ ᱛᱟᱦᱮᱸᱫ᱾ ᱛᱚᱵᱮ ᱠᱷᱟᱱ ᱦᱩᱭᱩᱜ ᱠᱟᱱ ᱠᱷᱟᱱ ᱟᱫᱚ ᱪᱮᱫ ᱠᱷᱟᱹᱛᱤᱨ ᱱᱚᱰᱮ ᱤᱭᱟᱹ ᱫᱚ ᱯᱮᱥᱟ ᱫᱚ? ᱚᱱᱟ ᱮᱱᱟᱝ ᱫᱚ ᱱᱚᱱ ᱯᱷᱚᱨᱢᱟᱞᱤᱴᱤ ᱵᱷᱟᱵᱽ ᱨᱮ ᱦᱩᱭᱩᱜ ᱠᱟᱱ ᱛᱟᱦᱮᱸ ᱫᱚ ᱟᱱ ᱡᱮ ᱱᱚᱰᱮ ᱥᱚᱨᱠᱟᱨᱮ ᱢᱮᱱᱮᱫ ᱟᱹᱱᱤᱡ ᱡᱮ ᱯᱷᱤᱯᱛᱷ ᱥᱤᱰᱩᱞ ᱮᱨᱤᱭᱟ ᱨᱮ ᱡᱩᱫᱤ ᱤᱞᱮᱠᱥᱚᱱᱤᱧ ᱞᱟᱹᱜᱩᱭᱟ, ᱛᱚ ᱱᱚᱰᱮᱱᱟᱜ ᱨᱤᱭᱟᱠᱥᱚᱱ ᱪᱮᱫ ᱠᱟᱱᱟ ᱱᱤᱡ? ᱚᱱᱟ ᱡᱮᱛᱮ ᱵᱮᱲᱮ ᱵᱟᱹᱭ ᱵᱟᱹᱭ ᱛᱮ ᱥᱚᱢᱯᱨᱚᱥᱟᱨᱚᱱ ᱪᱟᱞᱟᱜ ᱠᱟᱱᱟ ᱱᱤᱡ᱾ ᱥᱚᱨᱠᱟᱨᱟᱜ ᱫᱚ ᱯᱚᱧᱪᱟᱭᱮᱛ ᱵᱮᱵᱚᱥᱛᱷᱟ ᱠᱟᱱᱟ ᱱᱤᱡ᱾ ᱥᱚᱨᱠᱟᱨᱟᱜ ᱫᱚ ᱯᱚᱧᱪᱟᱭᱮᱛ ᱵᱮᱵᱚᱥᱛᱷᱟ ᱠᱟᱱᱟ ᱱᱤᱡ᱾ ᱯᱚᱞᱤᱴᱤᱠᱟᱞ ᱟᱫᱷᱟᱨ ᱛᱮ, ᱱᱚᱣᱟ ᱫᱚ ᱨᱟᱡᱽᱱᱤᱛᱤ ᱟᱫᱷᱟᱨ ᱛᱮ ᱩᱱᱤ ᱫᱚ ᱯᱚᱧᱪᱟᱭᱮᱛ ᱵᱮᱵᱚᱥᱛᱷᱟᱭ ᱠᱚᱨᱟᱣ ᱮᱫᱟ᱾ ᱡᱮᱛᱮ ᱵᱮᱲᱮ ᱢᱟᱲᱟᱝ ᱚᱱᱟ ᱯᱚᱧᱪᱟᱭᱮᱛ ᱵᱮᱵᱚᱥᱛᱷᱟ ᱞᱮᱠᱟᱛᱮ ᱥᱟᱥᱚᱱ ᱠᱮᱜᱼᱟ ᱱᱤᱡ᱾ ᱤᱱᱟᱹ ᱯᱚᱨᱮ ᱥᱮᱱᱟᱜ ᱱᱚᱣᱟ ᱫᱚ 1996 ᱨᱮ ᱯᱚᱧᱪᱟᱭᱮᱛ ᱮᱠᱥᱴᱮᱱᱥᱚᱱ ᱠᱮᱜᱼᱟ, ᱯᱷᱤᱯᱛᱷ ᱥᱤᱰᱩᱞ ᱮᱨᱤᱭᱟ ᱵᱷᱤᱛᱤᱨ ᱛᱮᱫᱚ ᱤᱫᱤ ᱠᱮᱜᱼᱟ᱾ ᱮᱠᱥᱴᱮᱱᱥᱚᱱ ᱢᱟᱱᱮ ᱪᱮᱫ ᱵᱩᱡᱷᱟᱹᱜ ᱠᱟᱱᱟ? ᱥᱚᱢᱯᱨᱚᱥᱟᱨᱚᱱ᱾ ᱥᱚᱢᱯᱨᱚᱥᱟᱨᱚᱱ ᱢᱟᱱᱮ ᱫᱚ ᱪᱮᱫ ᱞᱮᱠᱟ? ᱵᱤᱥᱛᱟᱨ ᱠᱮᱜᱼᱟ ᱱᱤᱡ᱾ ᱪᱷᱟᱨᱟᱣ ᱤᱫᱤ ᱠᱮᱜᱼᱟ ᱱᱤᱡ᱾ ᱢᱟᱱᱮ ᱡᱟᱦᱟᱸ ᱛᱤᱱᱟᱹᱝ ᱚᱱᱟ ᱯᱚᱧᱪᱟᱭᱮᱛ ᱮᱠᱥᱴᱮᱱᱥᱚᱱ ᱢᱟᱱᱮ ᱯᱷᱤᱯᱛᱷ ᱥᱤᱰᱩᱞ ᱨᱮ ᱡᱟᱦᱟᱸ ᱛᱤᱱᱟᱹᱝ ᱜᱮ ᱤᱭᱟᱹ ᱮᱨᱤᱭᱟ ᱛᱟᱦᱮᱸ ᱞᱮᱱᱟ, ᱚᱱᱟ ᱮᱨᱤᱭᱟ ᱤᱭᱟᱹ ᱠᱮᱜᱼᱟ᱾ ᱠᱚᱵᱷᱚᱨ ᱠᱮᱜᱼᱟ ᱱᱤᱡ᱾ ᱦᱟᱛᱟᱣ ᱤᱫᱤ ᱠᱮᱜᱼᱟᱭ᱾ ᱟᱡ ᱵᱟᱹᱭ ᱵᱟᱹᱭ ᱛᱮ ᱚᱱᱟ ᱦᱟᱛᱟᱣ ᱤᱫᱤ ᱞᱟᱜᱟᱫ ᱮ ᱪᱮᱥᱴᱟ ᱠᱮᱜᱼᱟ ᱱᱤᱡ᱾ ᱢᱟᱱᱮ ᱥᱚᱨᱠᱟᱨ ᱪᱮᱫ ᱞᱮᱠᱟᱨᱮ ᱵᱚᱞᱚᱱᱟᱭ, ᱚᱱᱟ ᱞᱟᱹᱜᱤᱫ ᱚᱱᱟ ᱞᱟᱜᱟᱫ ᱛᱮ ᱱᱚᱣᱟ ᱫᱚ ᱦᱚᱨᱮ ᱵᱮᱱᱟᱣ ᱠᱮᱜᱼᱟ ᱱᱤᱡ᱾ ᱴᱷᱤᱠ ᱜᱮᱭᱟ, ᱛᱚᱵᱮ ᱱᱚᱜᱼᱚ ᱱᱚᱝᱠᱟ ᱵᱚᱱ ᱟᱸᱡᱚᱢ ᱫᱟᱲᱮᱭᱟᱜ ᱠᱟᱱᱟ ᱟᱨ ᱱᱚᱣᱟ ᱤᱫᱤ ᱠᱟᱛᱮ ᱵᱤᱥᱛᱨᱩᱛ ᱵᱷᱟᱵᱽ ᱨᱮᱵᱚᱱ ᱟᱞᱳᱪᱚᱱᱟᱭᱟ᱾ ᱟᱨ ᱫᱟᱨᱟᱭ ᱠᱟᱱ ᱥᱚᱯᱛᱟᱦᱚ, ᱦᱤᱡᱩᱜ ᱠᱟᱱ ᱥᱩᱠᱨᱚᱵᱟᱨ ᱦᱤᱞᱳᱜ ᱟᱨ ᱱᱚᱣᱟ ᱯᱮᱥᱟ ᱨᱮᱭᱟᱜ ᱜᱟᱹᱦᱤᱨ ᱠᱟᱛᱷᱟ ᱟᱨᱦᱚᱸ ᱱᱚᱰᱮ ᱪᱮᱫᱟᱜ ᱱᱚᱰᱮ ᱯᱨᱮᱥᱤᱰᱮᱱᱴ ᱥᱮᱠᱨᱮᱴᱟᱨᱤ ᱠᱚ ᱵᱮᱱᱟᱜ ᱠᱟᱱᱟ, ᱚᱱᱟ ᱥᱟᱶᱛᱮ ᱯᱷᱤᱯᱛᱷ ᱥᱤᱰᱩᱞ ᱮᱨᱤᱭᱟ ᱨᱮ ᱢᱟᱹᱡᱷᱤ ᱠᱚᱣᱟᱜ ᱫᱟᱲᱮ ᱪᱮᱫᱟᱜ ᱵᱟᱹᱭ ᱵᱟᱹᱭᱛᱮ ᱢᱟᱱᱮ ᱠᱚᱢᱡᱩᱨᱤ ᱤᱫᱤᱜ ᱠᱟᱱᱟ᱾ ᱛᱚ ᱟᱹᱰᱤᱜᱟᱱ ᱜᱟᱞᱚᱪ ᱢᱮᱱᱟᱜᱼᱟ ᱦᱟᱸᱜ, ᱟᱨᱦᱚᱸ ᱵᱚᱱ ᱜᱟᱞᱚᱪᱟ᱾ ᱱᱚᱣᱟ ᱢᱟ ᱦᱩᱰᱤᱧ ᱦᱩᱰᱤᱧ ᱠᱟᱛᱷᱟ ᱢᱟ ᱵᱟᱝ ᱠᱟᱱᱟ᱾ ᱛᱚ ᱛᱮᱦᱮᱧ ᱡᱟᱦᱟᱸ ᱵᱚᱱ ᱜᱟᱞᱚᱪ ᱮᱱᱟ ᱱᱤᱱᱟᱹᱝ ᱜᱮ ᱦᱟᱸᱜ, ᱛᱮᱦᱮᱧ ᱫᱚ, ᱛᱮᱦᱮᱧ ᱞᱟᱹᱜᱤᱫ ᱫᱚ ᱱᱤᱱᱟᱹᱝ ᱜᱮ᱾ ᱛᱚ ᱟᱨ ᱢᱤᱫ ᱫᱤᱱ ᱞᱟᱹᱜᱤᱫ, ᱟᱨ ᱢᱤᱫ ᱦᱤᱡᱩᱜ ᱠᱟᱱ ᱥᱩᱠᱨᱚᱵᱟᱨ ᱞᱟᱹᱜᱤᱫ ᱛᱟᱺᱜᱤ ᱨᱮ ᱛᱟᱦᱮᱱ ᱛᱟᱵᱚᱱ ᱯᱮ᱾ ᱟᱨ ᱱᱚᱣᱟ ᱤᱫᱤ ᱠᱟᱛᱮ ᱜᱮ ᱵᱤᱥᱛᱨᱩᱛ ᱵᱷᱟᱵᱽ ᱨᱮ ᱟᱨᱦᱚᱸ ᱦᱟᱸᱜ ᱵᱚᱱ ᱜᱟᱞᱚᱪᱟ, ᱟᱨ ᱦᱚᱸ ᱜᱟᱞᱚᱪᱚᱜᱼᱟ ᱡᱮ ᱱᱚᱣᱟ ᱨᱮᱜᱩᱞᱮᱥᱚᱱ 2, 1996 ᱨᱮᱭᱟᱜ ᱠᱟᱛᱷᱟ ᱦᱚᱸ ᱦᱟᱸᱜ ᱜᱟᱞᱚᱪᱚᱜᱼᱟ᱾ ᱢᱟ ᱛᱚᱵᱮ ᱛᱮᱦᱮᱧ ᱞᱟᱹᱜᱤᱫ ᱫᱚ ᱱᱤᱱᱟᱹᱜ ᱜᱮ᱾ ᱟᱨ ᱥᱟᱱᱟᱢ ᱠᱚᱜᱮ ᱨᱮᱜᱩᱞᱮᱥᱚᱱ 2, 1956᱾ ᱦᱳᱭ, ᱨᱮᱜᱩᱞᱮᱥᱚᱱ 2, 1956, ᱚᱠᱟ ᱦᱟᱸᱜ ᱚᱱᱟ ᱡᱚᱢᱤ ᱦᱚᱥᱛᱟᱱᱛᱚᱨ ᱦᱟᱸᱜ ᱤᱭᱟᱹ ᱢᱮᱱᱟᱜᱼᱟ ᱦᱟᱸᱜ, ᱱᱤᱭᱚᱢ ᱢᱮᱱᱟᱜᱼᱟ, ᱚᱱᱟ ᱤᱫᱤ ᱠᱟᱛᱮ ᱦᱟᱸᱜ ᱜᱟᱞᱚᱪ ᱦᱩᱭᱩᱜᱼᱟ᱾ ᱛᱚᱵᱮ ᱥᱟᱱᱟᱢ ᱠᱚᱜᱮ ᱡᱚᱦᱟᱨ᱾ ᱛᱮᱦᱮᱧ ᱞᱟᱹᱜᱤᱫ ᱫᱚ ᱱᱚᱰᱮ ᱜᱮᱞᱮ ᱛᱷᱩᱠᱩᱢᱮᱜᱼᱟ᱾ ᱥᱟᱱᱟᱢ ᱠᱚᱜᱮ ᱢᱩᱪᱟᱹᱫ ᱡᱚᱦᱟᱨ᱾